ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱵᱷᱳᱴ ᱤᱫᱤ ᱠᱟᱛᱮ᱾ ᱵᱷᱳᱴ ᱱᱤᱛ ᱥᱩᱨ ᱫᱤᱱ ᱨᱮ ᱵᱟᱹᱪᱩᱜ ᱟᱠᱟᱫ ᱨᱮᱦᱚᱸ, ᱡᱟᱦᱟᱸ ᱫᱚ 2026 ᱨᱮᱱᱟᱜ ᱵᱤᱫᱷᱟᱱ ᱥᱚᱵᱷᱟ, ᱮᱱᱛᱮ ᱨᱮᱦᱚᱸ ᱟᱹᱛᱩ ᱚᱲᱟᱜ ᱠᱚᱨᱮ ᱪᱚᱨᱪᱟ ᱨᱟᱠᱟᱵ ᱜᱚᱫ ᱟᱠᱟᱱᱟ, ᱚᱱᱟ ᱥᱟᱶᱛᱮ ᱥᱩᱨ ᱥᱩᱯᱩᱨ ᱨᱮ ᱱᱚᱣᱟ ᱠᱚ ᱤᱫᱤ ᱠᱟᱛᱮ ᱪᱚᱨᱪᱟ ᱨᱟᱠᱟᱵ ᱠᱟᱱᱟ᱾ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱡᱚᱯᱲᱟᱣ ᱨᱮ ᱢᱮᱱᱟᱜ ᱟᱠᱟᱫ ᱠᱤᱱᱟ, ᱡᱟᱦᱟᱸ ᱫᱚ ᱧᱮᱞ ᱠᱟᱱᱟ ᱵᱚᱱ ᱞᱚᱠᱠᱷᱤᱠᱟᱱᱛᱚ ᱦᱟᱸᱥᱫᱟ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ISF ᱨᱤᱱᱤᱡ ᱠᱟᱹᱢᱤᱭᱟᱹ ᱠᱟᱱᱟᱭ, ᱠᱟᱹᱢᱤᱭᱮᱫᱟ ᱠᱚ᱾ ᱚᱱᱟ ᱥᱟᱶᱛᱮ ᱱᱚᱰᱮ ᱜᱚᱢᱠᱮ ᱵᱚᱱ ᱧᱟᱢ ᱟᱠᱟᱫᱮᱭᱟ ᱪᱚᱱᱰᱤᱪᱚᱨᱚᱱ ᱜᱚᱢᱠᱮ, ᱡᱟᱦᱟᱸ ᱫᱚ ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱦᱚᱸ ᱜᱚᱢᱠᱮ ᱠᱟᱱᱟᱭ᱾ ᱜᱚᱢᱠᱮ, ᱱᱚᱣᱟ ᱪᱮᱱᱮᱞ ᱨᱮ ᱵᱟᱱᱟ ᱦᱚᱲ ᱜᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱮᱠᱟᱞ, ᱮᱱᱠᱷᱟᱱ ᱪᱚᱱᱰᱤᱪᱚᱨᱚᱱ ᱜᱚᱢᱠᱮ ᱡᱟᱦᱟᱸ ᱢᱮᱱᱟᱜ ᱟᱠᱟᱫᱮᱭᱟ, ᱱᱩᱭ ᱫᱚ ᱱᱤᱨᱚᱯᱮᱠᱠᱷᱚ ᱢᱮᱱᱟᱜ ᱟᱠᱟᱫᱮᱭᱟ, ᱡᱟᱦᱟᱱ ᱯᱟᱨᱴᱤ ᱠᱷᱚᱱᱟᱜ ᱫᱚ ᱵᱟᱝ ᱠᱟᱱᱟᱭ᱾ ᱩᱱᱤ ᱫᱚ ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱦᱚᱸ ᱠᱟᱱᱟᱭ᱾ ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱤᱧ ᱢᱮᱛᱟᱜ ᱵᱚᱱᱟ, ᱞᱚᱠᱠᱷᱤᱠᱟᱱᱛᱚ ᱜᱚᱢᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ISF ᱠᱷᱚᱱᱟᱜ ᱠᱟᱹᱢᱤᱭᱟᱹ ᱥᱮ ᱞᱤᱰ ᱮᱫ ᱟᱭ᱾ ᱠᱟᱛᱷᱟ ᱟᱵᱚᱱ ᱮᱛᱚᱦᱚᱵ ᱨᱮᱧ ᱦᱤᱡᱩᱜᱼᱟ ᱞᱚᱠᱠᱷᱤᱠᱟᱱᱛᱚ ᱜᱚᱢᱠᱮ ᱴᱷᱮᱱ᱾ ᱜᱚᱢᱠᱮ, ᱮᱱᱠᱷᱟᱱ ᱱᱚᱜᱼᱚᱭ ᱡᱟᱦᱟᱸ ᱞᱮᱠᱟ ISF ᱠᱷᱚᱱᱟᱜ ᱮᱢ ᱠᱟᱹᱢᱤᱭᱮᱫᱟ, ᱮᱱᱠᱷᱟᱱ ᱱᱩᱭᱟᱜ ᱱᱮᱛᱨᱤᱛᱵ ᱪᱮᱫ ᱠᱟᱱ ᱛᱟᱭᱟ? ᱱᱩᱭᱟᱜ ᱢᱟᱱᱮ ᱡᱟᱦᱟᱸ ᱠᱟᱹᱢᱤ ᱦᱚᱨᱟ ᱪᱮᱫ ᱪᱮᱫ ᱮ ᱠᱟᱹᱢᱤᱭᱟᱭ? ᱮᱡᱮᱱᱰᱟ ᱪᱮᱫ ᱠᱟᱱ ᱛᱟᱭᱟ? ᱯᱨᱚᱛᱷᱚᱢᱚᱛᱚ ᱱᱚᱣᱟ ᱪᱮᱱᱮᱞ ᱨᱮ ᱢᱟᱱᱮ ᱥᱟᱯᱲᱟᱣᱤᱡ ᱢᱟᱱᱮ ᱟᱢ, ᱚᱱᱟ ᱥᱟᱶᱛᱮ ᱟᱵᱚ ᱱᱚᱣᱟ ᱪᱮᱱᱮᱞ ᱨᱮ ᱥᱚᱦᱚᱨ ᱥᱮᱴᱮᱨ ᱟᱠᱟᱱ ᱢᱟᱱᱮ ᱳᱭ ᱪᱚᱱᱰᱤ ᱪᱚᱨᱚᱱ ᱜᱚᱢᱠᱮ, ᱥᱟᱶᱛᱮ ᱡᱟᱦᱟᱸᱭ ᱠᱚ ᱛᱮᱦᱮᱧ ᱵᱚᱱ ᱧᱮᱞᱮᱜᱼᱟ, ᱥᱟᱱᱟᱢ ᱠᱚᱜᱮ ᱱᱚᱣᱟ ᱪᱮᱱᱮᱞ ᱢᱟᱫᱽᱫᱷᱚᱢ ᱛᱮ ᱥᱚᱨᱟᱥᱚᱨᱤ ᱟᱯᱮ ᱠᱚ ᱦᱩᱞ ᱡᱚᱦᱟᱨ᱾ ᱪᱟᱞ ᱠᱟᱛᱮ ᱤᱧ ᱠᱷᱟᱴᱚ ᱢᱟᱪᱷᱟ ᱛᱮᱜᱤᱧ ᱞᱟᱹᱭᱟ, ᱠᱟᱨᱚᱱ ᱵᱚᱨᱛᱚᱢᱟᱱ ᱥᱚᱢᱚᱭ ᱨᱮ ᱱᱟᱜ ᱠᱷᱟᱱ ᱤᱱᱰᱤᱭᱟᱱ ᱥᱮᱠᱩᱞᱟᱨ ᱯᱷᱨᱚᱱᱴ ᱥᱩᱫᱷᱩ ᱫᱚ ᱵᱟᱝ, ᱟᱵᱚ ᱥᱟᱱᱛᱟᱲ ᱥᱚᱢᱟᱡᱽ ᱨᱮ ᱥᱮ ᱟᱹᱫᱤᱵᱟᱹᱥᱤ ᱜᱟᱛᱟᱠ ᱨᱮ ᱛᱮᱦᱮᱧ ᱟᱵᱚ ᱮᱢᱚᱱ ᱯᱚᱨᱤᱥᱛᱷᱤᱛᱤ ᱨᱮᱵᱚ ᱥᱚᱦᱚᱨ ᱥᱮᱴᱮᱨ ᱟᱠᱟᱱᱟ, ᱡᱟᱦᱟᱸ ᱫᱚ ᱟᱹᱰᱤ ᱢᱩᱦᱤᱢ ᱚᱠᱛᱚ ᱨᱮᱵᱚ ᱥᱮᱴᱮᱨ ᱟᱠᱟᱱᱟ᱾ ᱱᱚᱣᱟ ᱠᱷᱚᱱᱟᱜ ᱵᱟᱧᱪᱟᱣ ᱥᱮ ᱫᱩᱜ ᱫᱟᱨᱟᱢ ᱨᱮ ᱮᱠᱢᱟᱛᱨᱚ ᱨᱟᱡᱽᱟᱹᱨᱤ ᱯᱟᱣᱟᱨ ᱪᱷᱟᱲᱟ ᱱᱤᱛᱚᱜ ᱫᱚ ᱵᱟᱝ᱾ ᱛᱮᱦᱮᱧ ᱮᱠᱷᱚᱱᱳ ᱯᱚᱨᱡᱚᱱᱛᱚ ᱟᱵᱚ ᱨᱟᱡᱽᱟᱹᱨᱤ ᱯᱟᱣᱟᱨ ᱨᱮ ᱵᱟᱹᱱᱩᱜ ᱵᱚᱱᱟ ᱥᱮ ᱨᱟᱡᱽᱟᱹᱨᱤ ᱟᱹᱨᱤ ᱨᱮᱜᱮ ᱵᱟᱹᱱᱩᱜ ᱵᱚᱱᱟ᱾ ᱮᱠᱷᱚᱱ ᱡᱚᱛᱚ ᱫᱩᱨ ᱟᱵᱚ ᱱᱤᱛᱚᱜ ᱢᱮᱱᱟᱜ ᱵᱚᱱᱟ, ᱧᱮᱞᱮᱫ ᱵᱚᱱ ᱥᱟᱶᱛᱟ ᱟᱹᱨᱤ ᱛᱟᱞᱟ ᱛᱟᱞᱟᱛᱮ ᱛᱮᱦᱮᱧ ᱟᱵᱚ ᱛᱟᱞᱟ ᱨᱮᱜᱮ ᱡᱩᱢᱤᱫ ᱵᱟᱹᱱᱩᱜ ᱛᱟᱵᱚᱱᱟ᱾ ᱟᱵᱚ ᱪᱮᱫ ᱞᱮᱠᱟ ᱠᱟᱛᱮ ᱟᱵᱚᱣᱟᱜ ᱱᱚᱣᱟ ᱥᱟᱢᱟᱡᱤᱠ ᱯᱚᱨᱤᱠᱟᱴᱷᱟᱢᱳ ᱥᱮ ᱟᱵᱚᱣᱟᱜ ᱡᱟᱹᱛᱤ ᱥᱚᱛᱛᱟ ᱵᱟᱧᱪᱟᱣ ᱨᱮᱭᱟᱜ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱜᱮ ᱦᱩᱭᱩᱜ ᱠᱟᱱᱟ ᱨᱟᱡᱽᱟᱹᱨᱤ ᱵᱷᱟᱵᱮ᱾ ᱛᱮᱦᱮᱧ ᱤᱱᱰᱤᱭᱟᱱ ᱥᱮᱠᱩᱞᱟᱨ ᱯᱷᱨᱚᱱᱴ ᱛᱮᱦᱮᱧ ᱯᱚᱨᱤᱥᱠᱟᱨ ᱵᱷᱟᱵᱮ ᱟᱵᱚ ᱱᱚᱣᱟ ᱟᱵᱚ ᱱᱚᱣᱟ ᱯᱟᱨᱴᱤ ᱨᱮᱭᱟᱜ ᱯᱩᱨᱟᱹ ᱮᱡᱮᱱᱰᱟ ᱨᱮᱜᱮ ᱢᱮᱱᱟᱜᱼᱟ ᱡᱮ ᱟᱹᱫᱤᱵᱟᱹᱥᱤ ᱠᱚᱣᱟᱜ ᱡᱟᱹᱛᱤ ᱥᱚᱛᱛᱟ ᱵᱟᱧᱪᱟᱣ ᱨᱮᱭᱟᱜ ᱡᱟᱦᱟᱸ ᱥᱚᱛᱚᱥᱯᱷᱩᱨᱛᱚ ᱡᱟᱦᱟᱸ ᱞᱟᱹᱲᱦᱟᱹᱭ, ᱱᱚᱣᱟ ᱞᱟᱹᱲᱦᱟᱹᱭ ᱨᱮ ᱤᱱᱰᱤᱭᱟᱱ ᱥᱮᱠᱩᱞᱟᱨ ᱯᱷᱨᱚᱱᱴ ᱮ ᱛᱟᱦᱮᱱᱟ᱾ ᱡᱟᱛᱮ ᱟᱵᱚ ᱡᱟᱦᱟᱸ ᱥᱩᱫᱷᱩ ᱟᱹᱫᱤᱵᱟᱹᱥᱤ ᱜᱟᱛᱟᱠ ᱨᱮᱫᱚ ᱵᱟᱝ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱵᱚ ᱞᱟᱛᱟᱨ ᱜᱟᱛᱟᱠ ᱨᱮ ᱢᱮᱱᱟᱜ ᱵᱚᱱᱟ, ᱥᱟᱱᱟᱢ ᱠᱚᱣᱟᱜ ᱥᱟᱢᱟᱡᱤᱠ, ᱟᱨᱛᱷᱤᱠ, ᱨᱟᱡᱽᱱᱳᱭᱛᱤᱠ ᱰᱮᱵᱷᱞᱚᱯ ᱥᱮ ᱨᱟᱡᱽᱱᱳᱭᱛᱤᱠ ᱵᱷᱟᱵᱮ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱠᱚ ᱵᱤᱨᱩᱫᱽ ᱨᱮ ᱟᱵᱚ ᱵᱚ ᱱᱚᱣᱟ ᱯᱟᱨᱴᱤ ᱢᱟᱫᱽᱫᱷᱚᱢ ᱛᱮ ᱟᱵᱚ ᱟᱵᱚᱨᱮᱱ ᱦᱚᱲ ᱠᱚ ᱚᱱᱟ ᱠᱷᱚᱱᱟᱜ ᱵᱚ ᱫᱩᱜ ᱫᱟᱨᱟᱢ ᱠᱚᱣᱟ᱾ ᱟᱵᱚ ᱵᱚᱱ ᱵᱟᱰᱟᱭᱟ ᱡᱮ ᱟᱵᱚ ᱛᱟᱞᱟᱨᱮ ᱢᱮᱱᱟᱜᱼᱟ ᱟᱵᱚᱣᱟᱜ ᱨᱚᱠᱠᱷᱟ ᱠᱚᱵᱚᱪ᱾ ᱟᱵᱚ ᱵᱚᱱ ᱞᱟᱹᱭ ᱜᱮᱭᱟ ᱡᱮ ᱟᱵᱚ ᱛᱟᱞᱟᱨᱮ ᱢᱤᱫᱴᱟᱝ ᱨᱚᱠᱠᱷᱟ ᱠᱚᱵᱚᱪ ᱢᱮᱱᱟᱜᱼᱟ, Prevention of Atrocity Act 1989᱾ ᱛᱟᱦᱞᱮ ᱛᱮᱦᱮᱧ ᱟᱵᱚ ᱪᱮᱛᱟᱱ ᱨᱮ, ᱛᱤᱨᱞᱟᱹ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱵᱚᱨᱮᱱ ᱚᱞᱚᱜ ᱯᱟᱲᱦᱟᱣ ᱦᱚᱲ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱵᱚᱨᱮᱱ ᱵᱩᱫᱽᱫᱷᱤᱡᱤᱵᱤ ᱠᱚ ᱦᱚᱲ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱵᱚᱨᱮᱱ ᱚᱱᱚᱞᱤᱭᱟᱹ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱢᱮᱱᱠᱷᱟᱱ ᱱᱮᱭ ᱵᱤᱪᱟᱨ ᱧᱟᱢ ᱞᱟᱹᱜᱤᱫ ᱛᱮᱫᱚ ᱠᱤᱱᱛᱩ ᱥᱚᱨᱠᱟᱨ ᱥᱮ ᱛᱮᱦᱮᱧ ᱚᱱᱠᱟᱱ ᱯᱚᱨᱤᱠᱟᱴᱷᱟᱢᱳ ᱵᱟᱹᱱᱩᱜᱼᱟ, ᱡᱟᱦᱟᱸ ᱫᱚ ᱟᱵᱚᱣᱟᱜ ᱯᱨᱤᱵᱷᱮᱱᱥᱚᱱ ᱚᱯᱷ ᱮᱴᱨᱚᱥᱤᱴᱤ ᱮᱠᱴ ᱞᱮᱠᱟᱱ ᱢᱟᱫᱽᱫᱷᱚᱢ ᱛᱮᱠᱚ ᱧᱟᱢᱮᱫᱼᱟ ᱠᱚ᱾ ᱛᱟᱦᱞᱮ ᱛᱮᱦᱮᱧ ᱟᱵᱚᱣᱟᱜ ᱡᱚᱠᱷᱚᱱ ᱠᱷᱟᱛᱟ ᱠᱚᱞᱚᱢ ᱨᱮ ᱟᱭᱤᱱ ᱢᱮᱱᱟᱜ ᱛᱟᱵᱚᱱᱟ᱾ ᱵᱩᱡᱷᱟᱹᱣ ᱮᱱᱟ, ᱵᱩᱡᱷᱟᱹᱣ ᱮᱱᱟ᱾ ᱡᱟᱦᱟᱸ ᱞᱮᱠᱟ 1 ᱱᱚᱢᱵᱚᱨ ᱮᱢ ᱞᱟᱹᱭ ᱠᱮᱫᱟ ᱡᱟᱹᱛᱤ ᱥᱚᱛᱛᱟ ᱵᱟᱧᱪᱟᱣ, ᱚᱱᱟ ᱵᱩᱡᱷᱟᱹᱣ ᱮᱱ ᱜᱮᱭᱟ᱾ ᱮᱱᱠᱷᱟᱱ ᱫᱚᱥᱟᱨ ᱪᱮᱫ ᱛᱟᱦᱮᱱ ᱠᱟᱱᱟ ᱟᱨ ᱪᱮᱫ ᱪᱮᱫ ᱠᱚ? ᱫᱚᱥᱟᱨ ᱢᱮᱱᱟᱜᱼᱟ, ᱥᱟᱵ ᱠᱟᱜ ᱢᱮ, ᱟᱵᱚ ᱵᱚ ᱵᱟᱧᱪᱟᱜᱼᱟ᱾ ᱟᱵᱚᱣᱟᱜ ᱯᱨᱚᱛᱷᱚᱢᱚᱛᱚ ᱦᱩᱭᱩᱜ ᱠᱟᱱ ᱛᱟᱵᱚᱱᱟ ᱡᱟᱦᱟᱸ ᱞᱟᱹᱲᱦᱟᱹᱭ ᱛᱟᱦᱮᱸ ᱠᱟᱱᱟ, ᱪᱚᱱᱫᱩ ᱪᱚᱨᱚᱱ ᱜᱚᱢᱠᱮ ᱱᱤᱭᱟᱹ ᱵᱷᱟᱜᱮ ᱴᱷᱤᱠ ᱞᱮ ᱞᱟᱹᱭ ᱫᱟᱲᱮᱭᱟᱜᱼᱟᱭ ᱡᱮ ᱢᱤᱫᱴᱟᱝ ᱡᱟᱹᱛᱤ ᱡᱚᱠᱷᱚᱱᱮ ᱞᱟᱦᱟᱜᱼᱟᱭ, ᱚᱱᱟ ᱫᱚ ᱡᱚᱛᱚ ᱠᱷᱚᱱᱟᱜ ᱢᱟᱨᱟᱝ ᱫᱚᱨᱠᱟᱨ ᱛᱟᱭ ᱟᱭᱟᱜ ᱯᱟᱹᱨᱥᱤ᱾ ᱯᱟᱹᱨᱥᱤ ᱛᱮᱜᱮ ᱩᱱᱤ ᱢᱟᱨᱟᱝ ᱚᱜᱼᱟᱭ᱾ ᱜᱩᱨᱩ ᱜᱚᱢᱠᱮ ᱦᱚᱸ ᱞᱟᱹᱭ ᱠᱮᱫᱟᱭ ᱡᱮ ᱯᱟᱹᱨᱥᱤ ᱢᱟᱨᱟᱝ ᱢᱟᱨᱟᱝ ᱛᱟᱢ, ᱟᱢᱮᱢ ᱢᱟᱨᱟᱝ ᱮᱢ ᱢᱮᱱᱚᱜ ᱠᱷᱟᱱ ᱯᱟᱹᱨᱥᱤ ᱢᱟᱨᱟᱝ ᱢᱟᱨᱟᱝ ᱛᱟᱢ᱾ ᱛᱟᱦᱞᱮ ᱛᱮᱦᱮᱧ ᱟᱵᱚ ᱚᱱᱟ ᱯᱟᱹᱨᱥᱤ ᱛᱮᱦᱮᱧ 2003 ᱥᱟᱞ ᱨᱮ ᱥᱤᱠᱨᱤᱛᱤ ᱵᱚᱱ ᱮᱢ ᱠᱮᱫᱟ, ᱮᱠᱷᱚᱱᱳ ᱯᱚᱨᱡᱚᱱᱛᱚ ᱟᱵᱚᱣᱟᱜ ᱱᱚᱣᱟ ᱯᱟᱹᱨᱥᱤ ᱛᱮᱦᱮᱧ ᱳᱭᱮᱥᱴ ᱵᱮᱝᱜᱚᱞ ᱫᱚ ᱵᱟᱝ, ᱚᱞ ᱤᱱᱰᱤᱭᱟ ᱨᱮ ᱚᱱᱠᱟᱱᱟᱜ ᱥᱚᱴᱷᱤᱠ ᱢᱤᱫᱴᱟᱝ ᱥᱤᱠᱠᱷᱟ ᱯᱚᱨᱤᱠᱟᱴᱷᱟᱢᱳ ᱵᱟᱝ ᱵᱮᱱᱟᱣ ᱞᱮᱱᱟ᱾ ᱛᱟᱦᱞᱮ ᱛᱮᱦᱮᱧ ᱚᱱᱟ ᱥᱤᱠᱠᱷᱟ ᱯᱚᱨᱤᱠᱟᱴᱷᱟᱢᱳ ᱡᱟᱛᱮ ᱟᱵᱚᱣᱟᱜ ᱴᱷᱤᱠ ᱥᱟᱺᱦᱤᱡ ᱵᱮᱱᱟᱜ ᱢᱟ, ᱟᱨ ᱟᱵᱚᱨᱮᱱ ᱦᱚᱲ ᱠᱚ ᱡᱟᱛᱮ ᱢᱟᱱᱮ ᱚᱱᱠᱟᱱᱟᱜ ᱢᱤᱫᱴᱟᱝ ᱥᱮᱪᱮᱫ ᱠᱚ ᱧᱟᱢ ᱢᱟᱠᱚ ᱥᱚᱴᱷᱤᱠ ᱥᱤᱠᱠᱷᱟ ᱢᱟᱛᱨᱤᱵᱷᱟᱥᱟ ᱛᱟᱞᱟᱛᱮ, ᱚᱱᱟ ᱨᱮᱭᱟᱜ ᱠᱟᱹᱢᱤ ᱦᱚᱨᱟ ᱠᱤᱱᱛᱩ ᱟᱵᱚ ᱱᱤᱛᱚᱜ ᱮᱛᱚᱦᱚᱵ ᱛᱮᱜᱮ ᱦᱩᱭᱩᱜ ᱛᱟᱵᱚᱱᱟ᱾ ᱚᱱᱟ ᱞᱟᱹᱜᱤᱫ ᱛᱮᱜᱮ ᱨᱟᱡᱽᱟᱹᱨᱤ ᱯᱟᱣᱟᱨ ᱫᱚᱨᱠᱟᱨ ᱠᱟᱱᱟ᱾ ᱮᱠᱟᱞ, ᱚᱱᱟ ᱥᱟᱶᱛᱮ ᱟᱨ ᱪᱮᱫ ᱪᱮᱫ ᱠᱚ ᱢᱤᱫ ᱫᱷᱟᱣ ᱛᱮᱢ ᱞᱟᱹᱭ ᱤᱫᱤ ᱞᱮᱠᱷᱟᱱ ᱟᱫᱚ ᱜᱟᱞᱢᱟᱨᱟᱣ ᱚᱱᱟ ᱠᱷᱟᱱ ᱟᱹᱰᱤ ᱵᱮᱥ, ᱟᱹᱰᱤ ᱱᱟᱯᱟᱭᱚᱜᱼᱟ᱾ ᱦᱮᱸ, ᱟᱫᱚ ᱱᱟᱜ ᱠᱷᱟᱱ ᱯᱨᱚᱛᱷᱚᱢᱚᱛᱚ ᱦᱩᱭᱩᱜ ᱠᱟᱱ ᱛᱟᱵᱚᱱᱟ ᱟᱵᱚᱣᱟᱜ ᱡᱮᱢᱚᱱ ᱵᱷᱟᱥᱟ, ᱱᱚᱣᱟ ᱵᱷᱟᱥᱟ ᱛᱮᱦᱮᱧ ᱢᱟᱱᱮ ᱟᱵᱚᱣᱟᱜ ᱱᱚᱣᱟ ᱵᱷᱟᱥᱟ ᱥᱤᱠᱨᱤᱛᱤ ᱧᱟᱢ ᱠᱟᱜ ᱨᱮᱦᱚᱸ ᱟᱵᱚ ᱱᱚᱰᱮ ᱯᱚᱥᱪᱤᱢ ᱵᱟᱝᱞᱟ ᱨᱮ ᱜᱚᱨᱚᱵᱽ ᱵᱚᱱ ᱚᱱᱩᱵᱷᱚᱵᱮᱜᱼᱟ ᱡᱮ ᱟᱵᱚᱣᱟᱜ ᱛᱮ ᱯᱤᱡᱤ ᱠᱷᱚᱱ ᱢᱟᱱᱮ ᱮᱠᱫᱚᱢ ᱱᱚᱰᱮ ᱡᱮ ᱞᱳᱣᱟᱨ ᱞᱮᱵᱮᱞ ᱠᱷᱚᱱ ᱦᱟᱭᱟᱨ ᱮᱰᱩᱠᱮᱥᱚᱱ ᱯᱚᱨᱡᱚᱱᱛᱚ ᱥᱟᱱᱛᱟᱞᱤ ᱛᱮ ᱚᱞᱚᱜ ᱯᱟᱲᱦᱟᱣ ᱨᱮᱭᱟᱜ ᱫᱟᱣ ᱮ ᱧᱟᱢᱚᱜ ᱠᱟᱱᱟ᱾ ᱱᱤᱛᱚᱜ ᱫᱚ WBCS, IPS ᱨᱮᱦᱚᱸ ᱚᱞᱚᱜ ᱯᱟᱲᱦᱟᱣ ᱨᱮᱭᱟᱜ ᱫᱟᱣ ᱧᱟᱢᱚᱜ ᱠᱟᱱᱟ, ᱵᱤᱫᱷᱟᱱ ᱥᱚᱵᱷᱟ ᱨᱮ ᱥᱟᱱᱛᱟᱲᱤ ᱛᱮ ᱯᱟᱹᱨᱥᱤ ᱛᱮ ᱨᱚᱲ ᱨᱮᱭᱟᱜ᱾ ᱢᱮᱱᱠᱷᱟᱱ ᱟᱵᱚᱨᱮᱱ ᱜᱤᱫᱽᱨᱟᱹ ᱡᱟᱦᱟᱸ ᱢᱤᱫᱴᱟᱝ ᱯᱚᱨᱤᱠᱟᱴᱷᱟᱢᱳ ᱫᱚᱨᱠᱟᱨ, ᱥᱚᱴᱷᱤᱠ ᱥᱤᱠᱠᱷᱟ ᱯᱚᱨᱤᱠᱟᱴᱷᱟᱢᱳ, ᱥᱤᱠᱠᱷᱟ ᱨᱮᱭᱟᱜ ᱢᱟᱱ ᱡᱟᱛᱮ ᱴᱷᱤᱠ ᱛᱟᱦᱮᱱ ᱢᱟ, ᱯᱨᱤᱛᱷᱚᱠ ᱥᱟᱶᱛᱟᱞᱤ ᱥᱤᱠᱠᱷᱟ ᱵᱳᱨᱰ ᱫᱚᱨᱠᱟᱨ ᱠᱟᱱᱟ᱾ ᱛᱟᱦᱞᱮ ᱛᱮᱦᱮᱧ ᱡᱚᱛᱚᱠᱷᱚᱱ ᱯᱨᱤᱛᱷᱚᱠ ᱥᱟᱶᱛᱟᱞᱤ ᱥᱤᱠᱠᱷᱟ ᱵᱳᱨᱰ ᱜᱚᱴᱷᱚᱱ ᱵᱟᱝ ᱦᱩᱭᱩᱜᱼᱟ, ᱛᱚᱠᱷᱚᱱ ᱚᱱᱚᱞᱤᱭᱟᱹ ᱠᱚ ᱢᱚᱱ ᱵᱟᱠᱚ ᱧᱟᱢᱟ, ᱟᱵᱚᱨᱮᱱ ᱛᱮᱦᱮᱧ ᱟᱵᱚᱨᱮᱱ ᱢᱟᱥᱴᱟᱨ ᱠᱚ ᱢᱚᱱ ᱵᱟᱠᱚ ᱧᱟᱢᱟ, ᱢᱟᱥᱴᱟᱨ ᱢᱤᱫᱴᱟᱝ ᱠᱚᱨᱢᱚ ᱥᱚᱝᱥᱛᱷᱟᱱ ᱵᱟᱝ ᱵᱮᱱᱟᱜᱼᱟ᱾ ᱛᱟᱦᱞᱮ ᱛᱮᱦᱮᱧ ᱟᱵᱚᱣᱟᱜ ᱯᱨᱚᱛᱷᱚᱢᱚᱛᱚ ᱫᱚᱨᱠᱟᱨ ᱦᱩᱭᱩᱜ ᱠᱟᱱᱟ ᱵᱷᱟᱥᱟ ᱠᱮᱴᱮᱡ ᱞᱟᱹᱜᱤᱫ ᱛᱮ ᱟᱵᱚᱣᱟᱜ ᱥᱚᱴᱷᱤᱠ ᱥᱤᱠᱠᱷᱟ ᱯᱚᱨᱤᱠᱟᱴᱷᱟᱢᱳ ᱵᱮᱱᱟᱣ ᱦᱩᱭᱩᱜ ᱛᱟᱵᱚᱱᱟ᱾ ᱫᱚᱥᱟᱨ ᱫᱚ ᱦᱩᱭᱩᱜ ᱠᱟᱱᱟ ᱟᱵᱚᱣᱟᱜ ᱱᱚᱜᱼᱚᱭ ᱡᱮ ᱫᱷᱚᱨᱚᱢ ᱱᱤᱭᱮ ᱱᱩᱱᱟᱹᱜ ᱵᱚᱱ ᱨᱟᱯᱟᱪᱟᱜᱚᱜ ᱠᱟᱱᱟ, ᱟᱵᱚᱣᱟᱜ ᱱᱚᱣᱟ ᱫᱷᱚᱨᱚᱢ ᱨᱮᱭᱟᱜ ᱡᱮ ᱱᱚᱣᱟ ᱨᱟᱯᱟᱪᱟᱜ ᱪᱮᱫᱟᱜ? ᱟᱵᱚ ᱛᱟᱞᱟᱨᱮ ᱢᱤᱫᱴᱟᱝ ᱠᱳᱰ ᱠᱚᱞᱚᱢ ᱫᱚᱨᱠᱟᱨ ᱠᱟᱱ ᱛᱟᱵᱚᱱᱟ, ᱱᱚᱣᱟ ᱫᱚᱵᱚᱱ ᱵᱟᱰᱟᱭᱟ, ᱱᱚᱣᱟ ᱥᱮᱱᱥᱟᱥ ᱥᱮᱴᱮᱨᱚᱜ ᱠᱟᱱᱟ᱾ ᱱᱤᱛᱚᱜ ᱵᱟᱝ ᱡᱟᱹᱛᱤ ᱵᱷᱤᱛᱛᱤᱠ ᱡᱟᱦᱟᱸ ᱥᱮᱱᱥᱟᱥ ᱦᱤᱡᱩᱜ ᱞᱟᱹᱜᱤᱫᱚᱜ ᱠᱟᱱᱟ, ᱛᱟᱦᱞᱮ ᱟᱵᱚᱨᱮᱱ ᱦᱚᱲ ᱠᱚ ᱡᱟᱛᱮ ᱥᱚᱴᱷᱤᱠ, ᱢᱟᱱᱮ ᱱᱚᱣᱟ ᱨᱮᱫᱚ ᱚᱱᱟ ᱠᱚᱨᱟᱯᱥᱚᱱ ᱡᱟᱦᱟᱸ ᱠᱚ ᱞᱟᱹᱭᱟ ᱨᱟᱡᱽᱱᱳᱭᱛᱤᱠ ᱵᱷᱟᱵᱮ ᱦᱩᱭᱩᱜ ᱠᱟᱱᱟ, ᱚᱱᱟ ᱨᱟᱡᱽᱱᱳᱭᱛᱤᱠ ᱥᱚᱪᱮᱛᱚᱱ ᱟᱵᱚᱨᱮᱱ ᱦᱚᱲ ᱴᱷᱮᱱ ᱯᱳᱸᱣᱪᱷᱟᱣ ᱞᱟᱹᱜᱤᱫ ᱛᱮ ᱛᱮᱦᱮᱧ ᱟᱵᱚ ᱨᱟᱡᱽᱟᱹᱨᱤ ᱨᱮ ᱦᱮᱡ ᱫᱚᱨᱠᱟᱨ ᱠᱟᱱ ᱛᱟᱵᱚᱱᱟ᱾ ᱚᱱᱟ ᱥᱟᱶ ᱥᱟᱶᱛᱮ ᱡᱟᱦᱟᱸ ᱫᱚ ᱦᱩᱭᱩᱜ ᱠᱟᱱ ᱛᱟᱵᱚᱱᱟ ᱟᱵᱚᱣᱟᱜ ᱠᱷᱩᱱᱴᱤ ᱢᱟᱱᱮ ᱢᱩᱫᱷᱚᱢ, ᱚᱱᱟ ᱫᱚ ᱦᱩᱭᱩᱜ ᱠᱟᱱᱟ ᱢᱟᱹᱡᱷᱤ ᱥᱤᱥᱴᱮᱢ᱾ ᱟᱵᱚ ᱡᱟᱦᱟᱸ ᱢᱟᱹᱡᱷᱤ ᱥᱤᱥᱴᱮᱢ ᱟᱵᱚ ᱟᱹᱱ ᱟᱹᱨᱤ ᱨᱮ ᱢᱮᱱᱟᱜ ᱛᱟᱵᱚᱱᱟ, ᱟᱵᱚ ᱱᱚᱜᱼᱚᱭ ᱟᱣᱟᱡᱽ ᱨᱟᱠᱟᱵ ᱦᱩᱭᱩᱜ ᱠᱟᱱᱟ ᱤᱱᱰᱤᱭᱟᱱ ᱥᱮᱠᱩᱞᱟᱨ ᱯᱷᱨᱚᱱᱴ ᱯᱟᱦᱴᱟ ᱥᱮᱫ ᱠᱷᱚᱱ ᱡᱮ ᱞᱳᱠᱥᱚᱵᱷᱟ ᱱᱟ ᱵᱤᱫᱷᱟᱱ ᱥᱚᱵᱷᱟ ᱥᱚᱵᱪᱮ ᱵᱚᱲᱚ ᱜᱨᱟᱢ ᱥᱚᱵᱷᱟ, ᱱᱚᱣᱟ ᱜᱨᱟᱢ ᱥᱚᱵᱷᱟ ᱱᱟᱜ ᱠᱷᱟᱱ ᱴᱳᱴᱟᱞᱤ ᱟᱵᱚᱣᱟᱜ ᱡᱟᱦᱟᱸ ᱥᱩᱯᱨᱤᱢ ᱠᱳᱨᱴ, ᱥᱩᱯᱨᱤᱢ ᱠᱳᱨᱴ ᱨᱮᱭᱟᱜ ᱥᱴᱮᱴᱢᱮᱱᱴ ᱠᱟᱱᱟ ᱱᱚᱣᱟ, ᱡᱮ ᱥᱩᱯᱨᱤᱢ ᱠᱳᱨᱴ ᱪᱮᱛᱟᱱ ᱨᱮᱦᱚᱸ ᱢᱤᱫᱴᱟᱝ ᱟᱭᱤᱱ ᱢᱮᱱᱟᱜᱼᱟ, ᱚᱱᱟ ᱫᱚ ᱦᱩᱭᱩᱜ ᱠᱟᱱᱟ ᱜᱨᱟᱢ ᱥᱚᱵᱷᱟ᱾ ᱱᱚᱣᱟ ᱜᱨᱟᱢ ᱥᱚᱵᱷᱟ ᱡᱟᱦᱟᱸ ᱟᱵᱚ ᱫᱚ ᱡᱮ ᱯᱮᱥᱟ ᱢᱟᱫᱽᱫᱷᱚᱢ ᱛᱮ ᱦᱳᱠ, ᱯᱷᱚᱨᱮᱥᱴ ᱨᱟᱭᱤᱴ ᱮᱠᱴ ᱢᱟᱫᱽᱫᱷᱚᱢ ᱛᱮ ᱦᱳᱠ, ᱟᱵᱚᱣᱟᱜ ᱯᱚᱧᱪᱚᱢ ᱛᱚᱯᱚᱥᱤᱞ ᱥᱮ ᱥᱚᱥᱴᱷᱚ ᱛᱚᱯᱚᱥᱤᱞ ᱢᱟᱫᱽᱫᱷᱚᱢ ᱛᱮ ᱦᱳᱠ, ᱟᱵᱚ ᱡᱟᱦᱟᱸ ᱜᱨᱟᱢ ᱥᱚᱵᱷᱟ ᱨᱮᱭᱟᱜ ᱚᱫᱷᱤᱠᱟᱨ ᱢᱟᱫᱽᱫᱷᱚᱢ ᱛᱮ ᱟᱵᱚᱣᱟᱜ ᱢᱟᱹᱡᱷᱤ ᱥᱤᱥᱴᱮᱢ ᱠᱮᱴᱮᱡ ᱥᱮ ᱛᱚᱞ, ᱱᱚᱜᱼᱚᱭ ᱡᱮ ᱱᱤᱛᱚᱜ ᱟᱵᱚ ᱥᱚᱢᱟᱡᱽ ᱨᱮ ᱱᱚᱝᱠᱟ ᱢᱤᱫᱴᱟᱝ ᱪᱷᱤᱛᱤᱨ ᱵᱤᱛᱤᱨ ᱪᱟᱞᱟᱜ ᱠᱟᱱ ᱛᱟᱵᱚᱱᱟ ᱡᱮ ᱰᱟᱹᱱ ᱰᱟᱹᱯᱟᱹᱱ ᱱᱤᱭᱮ ᱧᱮᱞᱚᱜ ᱠᱟᱱᱟ ᱡᱮ ᱢᱟᱹᱡᱷᱤ ᱠᱚ ᱡᱚᱠᱷᱚᱱ ᱵᱟᱠᱚ ᱥᱟᱢᱴᱟᱣ ᱫᱟᱲᱮᱭᱟᱜ ᱠᱟᱱᱟ, ᱟᱛᱳ ᱴᱚᱞᱟ ᱨᱮ ᱰᱟᱹᱱ ᱰᱟᱹᱯᱟᱹᱱ ᱨᱮᱭᱟᱜ ᱱᱚᱣᱟ ᱜᱚᱡ ᱜᱚᱯᱚᱡ ᱵᱟᱵᱚᱱ ᱟᱴᱠᱟᱣ ᱫᱟᱲᱮᱭᱟᱜ ᱠᱟᱱᱟ, ᱟᱵᱚ ᱠᱚ ᱛᱟᱞᱟᱨᱮ ᱫᱷᱚᱨᱚᱢ ᱨᱮᱭᱟᱜ ᱨᱟᱯᱟᱪᱟᱜ ᱵᱟᱵᱚᱱ ᱟᱴᱠᱟᱣ ᱫᱟᱲᱮᱭᱟᱜ ᱠᱟᱱᱟ, ᱟᱵᱚᱨᱮᱱ ᱢᱟᱹᱡᱷᱤ ᱠᱚ ᱵᱟᱨ ᱯᱮ ᱨᱚᱠᱚᱢ ᱢᱟᱹᱡᱷᱤ ᱥᱤᱥᱴᱮᱢ ᱨᱮ ᱠᱚ ᱪᱟᱞᱟᱣ ᱠᱟᱛᱮ ᱢᱟᱹᱡᱷᱤ ᱥᱤᱥᱴᱮᱢ ᱠᱚ ᱨᱟᱹᱯᱩᱫᱮᱫ ᱛᱟᱵᱚᱱᱟ᱾ ᱛᱟᱦᱞᱮ ᱢᱤᱫ ᱟᱛᱳ ᱢᱤᱫ ᱢᱟᱹᱡᱷᱤ ᱱᱚᱣᱟ ᱥᱤᱥᱴᱮᱢ ᱟᱵᱚ ᱟᱹᱜᱩ ᱠᱚᱨᱛᱮ ᱜᱮᱞᱮ ᱟᱵᱚ ᱠᱤᱱᱛᱩ ᱱᱚᱣᱟ ᱨᱟᱡᱽᱟᱹᱨᱤ ᱯᱟᱣᱟᱨ ᱛᱮᱜᱮ ᱟᱵᱚ ᱠᱤᱱᱛᱩ ᱚᱱᱟ ᱡᱟᱭᱜᱟ ᱨᱮ ᱟᱵᱚ ᱥᱮᱴᱮᱨᱚᱜ ᱦᱩᱭᱩᱜ ᱛᱟᱵᱚᱱᱟ᱾ ᱛᱟᱦᱞᱮ ᱱᱚᱜᱼᱚᱭ ᱡᱮ ᱟᱵᱚ ᱠᱚᱣᱟᱜ ᱡᱟᱦᱟᱸ ᱡᱟᱹᱛᱤ ᱥᱚᱛᱛᱟ, ᱡᱟᱦᱟᱸ ᱫᱚ ᱵᱟᱧᱪᱟᱣ ᱨᱮᱭᱟᱜ, ᱡᱟᱦᱟᱸ ᱫᱚ ᱟᱵᱚᱣᱟᱜ ᱵᱷᱩᱠᱷᱚᱱᱰᱚ ᱵᱟᱧᱪᱟᱣ ᱨᱮᱭᱟᱜ, ᱱᱚᱣᱟ ᱞᱟᱜᱟᱫ ᱞᱟᱹᱲᱦᱟᱹᱭ ᱫᱚ ᱮᱠᱢᱟᱛᱨᱚ ᱨᱟᱡᱽᱟᱹᱨᱤ ᱵᱷᱟᱵᱮ ᱛᱮᱜᱮ ᱠᱚᱨᱟᱣ ᱫᱚᱨᱠᱟᱨ ᱠᱟᱱᱟ᱾ ᱚᱱᱟ ᱞᱟᱹᱜᱤᱫ ᱛᱮᱜᱮ ᱤᱱᱰᱤᱭᱟᱱ ᱥᱮᱠᱩᱞᱟᱨ ᱯᱷᱨᱚᱱᱴ ᱥᱚᱛᱚᱥᱯᱷᱩᱨᱛᱚ ᱵᱷᱟᱵᱮ ᱱᱚᱣᱟ ᱞᱟᱹᱲᱦᱟᱹᱭ ᱨᱮ ᱢᱮᱱᱟᱭᱟ, ᱮᱵᱚᱝ ᱟᱨᱦᱚᱸ ᱞᱟᱹᱲᱦᱟᱹᱭ ᱠᱟᱛᱮ ᱜᱮ ᱱᱚᱣᱟ ᱠᱚ ᱵᱟᱧᱪᱟᱣ ᱟᱹᱜᱩ ᱛᱟᱵᱚᱱᱟ, ᱡᱩᱫᱤ ᱟᱵᱚᱨᱮᱱ ᱦᱚᱲ ᱠᱚ ᱜᱚᱲᱚ ᱟᱠᱚᱣᱟ᱾ ᱮᱠᱟᱞ ᱵᱩᱡᱷᱟᱹᱣᱮᱱ ᱜᱮᱭᱟ᱾ ᱮᱱᱠᱷᱟᱱ ᱪᱚᱱᱰᱤ ᱪᱚᱨᱚᱱ ᱜᱚᱢᱠᱮ, ᱡᱟᱦᱟᱸ ᱞᱮᱠᱟᱢ ᱟᱸᱡᱚᱢ ᱠᱮᱫᱟ, ᱤᱱᱰᱤᱭᱟᱱ ᱥᱮᱠᱩᱞᱟᱨ ᱯᱷᱨᱚᱱᱴ ᱡᱟᱦᱟᱸ ISF ᱢᱮᱱᱟᱜ ᱟᱠᱟᱫᱟ, ᱩᱱᱤᱭᱟᱜ ᱡᱟᱦᱟᱸ ᱠᱟᱹᱢᱤ ᱦᱚᱨᱟ ᱠᱟᱱ ᱛᱟᱭᱟ, ᱮᱠᱟᱞ, ᱮᱱᱠᱷᱟᱱ ᱪᱮᱫ ᱮᱢ ᱞᱟᱹᱭᱟ? ᱡᱚᱦᱟᱨ ᱜᱚᱸᱥᱟᱭ ᱢᱟᱨᱟᱝ ᱵᱩᱨᱩ᱾ ᱤᱧᱟᱹᱜ ᱞᱟᱹᱭ ᱫᱚ ᱱᱚᱝᱠᱟ ᱠᱟᱱᱟ, ᱡᱟᱦᱟᱸ ᱞᱚᱠᱠᱷᱤᱠᱟᱱᱛᱚ ᱵᱟᱹᱵᱩᱭ ᱞᱟᱹᱭ ᱠᱮᱫᱟ, ᱴᱷᱤᱠ ᱜᱮᱭᱟ, ᱨᱟᱡᱽᱱᱤᱛᱤ ᱨᱮᱱᱟᱜ ᱢᱤᱫᱴᱟᱝ ᱮᱡᱮᱱᱰᱟ ᱨᱮᱱᱟᱜ ᱠᱟᱛᱷᱟ ᱟᱡ ᱫᱚᱭ ᱞᱟᱹᱭ ᱠᱮᱫᱟ᱾ ᱫᱮᱠᱷᱚ, ᱤᱧᱟᱹᱜ ᱡᱚᱛᱚ ᱴᱩᱠᱩ ᱵᱟᱲᱟᱭ ᱢᱮᱱᱟᱜᱼᱟ, ᱤᱧᱟᱹᱜ ᱡᱚᱛᱚ ᱴᱩᱠᱩ ᱜᱮᱭᱟᱱ, ᱢᱤᱱᱤᱢᱟᱢ ᱡᱟᱦᱟᱸ ᱜᱮᱭᱟᱱ ᱢᱮᱱᱟᱜ ᱛᱤᱧᱟᱹ, ᱛᱟᱛᱮ ᱠᱚᱨᱮᱧ ᱧᱮᱞ ᱠᱟᱱᱟ ᱡᱮ ᱥᱟᱱᱛᱟᱲ ᱫᱚ ᱵᱟᱵᱚᱱ ᱨᱟᱡᱽᱱᱤᱛᱤᱭᱟ᱾ ᱥᱟᱱᱛᱟᱲ ᱡᱟᱦᱟᱸᱭ ᱠᱚᱠᱚ ᱨᱟᱡᱽᱱᱮᱛᱟᱜ ᱠᱟᱱ ᱛᱟᱵᱚᱱᱟ, ᱱᱩᱠᱩ ᱫᱚᱠᱚ ᱨᱟᱡᱽᱱᱤᱛᱤ ᱦᱚᱪᱚ ᱠᱚᱣᱟ᱾ ᱟᱵᱚ ᱛᱮ ᱡᱚᱱᱢᱚᱜᱚᱛᱚ ᱵᱷᱟᱵᱮ ᱟᱵᱚ ᱡᱮᱢᱚᱱ ᱵᱚᱱ ᱪᱟᱥᱵᱟᱥᱟ, ᱠᱤᱱᱛᱩ ᱨᱟᱡᱽᱱᱤᱛᱤ ᱫᱚ ᱟᱵᱚ ᱫᱚ ᱵᱟᱵᱚᱱ ᱠᱚᱨᱟᱣᱟ᱾ ᱱᱚᱣᱟ ᱫᱚ ᱮᱠᱫᱚᱢ ᱢᱟᱱᱮ ᱥᱤᱧ ᱢᱟᱨᱥᱟᱞ ᱞᱮᱠᱟ ᱥᱟᱯᱷᱟ ᱥᱟᱹᱯᱷᱤ ᱵᱮᱯᱟᱨ᱾ ᱡᱟᱦᱟᱸ ᱛᱤᱱᱟᱹᱜ ᱨᱟᱡᱽᱱᱮᱛᱟ ᱠᱚᱠᱚ ᱦᱩᱭ ᱠᱟᱱ ᱛᱟᱵᱚᱱᱟ, ᱢᱚᱱᱛᱨᱤ ᱮᱢᱟᱱ ᱠᱚᱠᱚ ᱦᱩᱭ ᱵᱟᱲᱟ ᱟᱠᱟᱱᱟ, ᱡᱚᱛᱚ ᱜᱮ ᱠᱤᱱᱛᱩ ᱠᱚ ᱧᱮᱞ ᱟᱠᱟᱱᱟ ᱡᱮ ᱨᱟᱡᱽᱱᱤᱛᱤ ᱦᱚᱪᱚ ᱠᱚᱣᱟ ᱠᱚ, ᱢᱟᱱᱮ ᱠᱳᱱᱳ ᱨᱟᱡᱽᱱᱤᱛᱤ ᱫᱚᱞ ᱨᱮ ᱦᱮᱡ ᱠᱟᱛᱮ ᱩᱱᱤ ᱨᱟᱡᱽᱱᱤᱛᱤ ᱦᱚᱪᱚᱭ ᱠᱟᱱᱟᱭ, ᱵᱷᱳᱴ ᱨᱮᱭ ᱛᱤᱸᱜᱩ ᱠᱮᱫᱮᱭᱟ, ᱫᱟᱲᱮ ᱠᱮᱫᱮᱭᱟᱭ, ᱱᱮᱛᱟ ᱢᱚᱱᱛᱨᱤ ᱵᱮᱱᱟᱣ ᱮᱱᱟ, MLA MP ᱵᱮᱱᱟᱣ ᱮᱱᱟ, ᱵᱟᱥ, that's enough. ᱠᱤᱱᱛᱩ ᱡᱟᱦᱟᱸᱭ ᱨᱟᱡᱽᱱᱤᱛᱤ, ᱪᱮᱫᱟᱜ ᱤᱧ ᱨᱟᱡᱽᱱᱤᱛᱤᱭᱟ, ᱦᱚᱸᱜᱼᱚ ᱱᱟ ᱯᱨᱚᱥᱱᱚ ᱮᱠᱷᱚᱱᱳ ᱥᱟᱱᱛᱟᱲ ᱢᱚᱱᱮᱨᱮ ᱵᱟᱝ ᱵᱚᱞᱚ ᱟᱠᱟᱱᱟ᱾ ᱱᱚᱣᱟ ᱵᱚᱞᱚᱜ ᱫᱚᱨᱠᱟᱨ ᱡᱮ ᱪᱮᱫᱟᱜ ᱤᱧ ᱨᱟᱡᱽᱱᱤᱛᱤᱭᱟ᱾ ᱫᱚᱥᱟᱨ ᱠᱟᱛᱷᱟ ᱦᱩᱭᱩᱜ ᱠᱟᱱᱟ, ᱞᱚᱠᱠᱷᱤᱠᱟᱱᱛᱚ ᱡᱟᱦᱟᱸ ᱢᱤᱫᱴᱮᱡ ᱠᱟᱛᱷᱟ ᱞᱟᱹᱭ ᱠᱮᱫᱟ, ᱱᱚᱣᱟ ᱫᱚ ᱤᱧ ᱮᱠᱴᱩᱧ ᱫᱤᱢᱚᱛ ᱜᱮᱭᱟ᱾ ᱞᱟᱛᱟᱨ ᱜᱟᱛᱟᱠ ᱢᱮᱱᱛᱮ ᱫᱚ ᱠᱳᱱᱳ ᱜᱟᱛᱟᱠ ᱜᱮ ᱵᱟᱹᱱᱩᱜᱼᱟ᱾ ᱟᱵᱚ ᱢᱟᱵᱚᱱ ᱞᱟᱹᱭᱟ ᱟᱹᱫᱤᱵᱟᱹᱥᱤ ᱠᱟᱱᱟᱞᱮ, ᱱᱚᱣᱟ ᱫᱤᱥᱚᱢ ᱟᱞᱮᱭᱟᱜ ᱠᱟᱱᱟ, ᱱᱚᱣᱟ ᱫᱤᱥᱚᱢ ᱟᱵᱚᱣᱟᱜ ᱠᱟᱱᱟ, ᱱᱚᱣᱟ ᱫᱤᱥᱚᱢ ᱨᱮ ᱟᱞᱮ ᱞᱮ ᱨᱟᱡᱚᱜ ᱠᱟᱱ ᱛᱟᱦᱮᱱᱟ, ᱛᱟᱦᱞᱮ ᱟᱵᱚ ᱫᱚ ᱚᱠᱟ ᱠᱷᱚᱱ ᱵᱚᱱ ᱞᱟᱛᱟᱨ ᱜᱟᱛᱟᱠ ᱠᱟᱱᱟ? ᱡᱟᱦᱟᱸᱭ ᱦᱚᱞᱟ ᱢᱟᱦᱫᱮᱨ ᱩᱲᱮ ᱥᱮ ᱡᱩᱲᱮ ᱵᱚᱥᱟᱣᱱᱟ ᱠᱚ, ᱱᱩᱠᱩ ᱜᱮ ᱠᱤ ᱛᱟᱦᱞᱮ ᱱᱚᱣᱟ ᱫᱤᱥᱚᱢ ᱨᱮᱱ ᱢᱟᱹᱞᱤᱠ? ᱮᱠᱪᱩᱭᱮᱞ ᱢᱟᱹᱞᱤᱠ ᱢᱟᱵᱚᱱ ᱞᱟᱹᱭᱮᱫ ᱠᱟᱱ ᱟᱵᱚ᱾ ᱟᱵᱚ ᱢᱟ ᱠᱟᱛᱷᱟ ᱠᱟᱛᱷᱟ ᱛᱮ ᱥᱴᱮᱡ ᱠᱚᱨᱮ ᱵᱚᱱ ᱞᱟᱹᱭᱟ, ᱜᱟᱞᱢᱟᱨᱟᱣ ᱠᱚᱨᱮ ᱵᱚᱱ ᱞᱟᱹᱭᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱱᱚᱣᱟ ᱫᱤᱥᱚᱢ ᱨᱮᱱ ᱢᱟᱹᱞᱤᱠ ᱠᱟᱱᱟ ᱵᱚᱱ, ᱟᱵᱚ ᱜᱮ ᱱᱟᱠᱤ ᱯᱩᱭᱞᱟᱹ ᱱᱚᱣᱟ ᱫᱤᱥᱚᱢ ᱨᱮᱵᱚᱱ ᱛᱟᱦᱮᱸ ᱠᱟᱱᱟ᱾ ᱛᱟᱦᱞᱮ ᱟᱵᱚ ᱫᱚ ᱪᱤᱠᱟᱹ ᱛᱮᱵᱚᱱ ᱞᱟᱛᱟᱨ ᱜᱟᱛᱟᱠ ᱮᱱᱟ? ᱞᱟᱛᱟᱨ ᱜᱟᱛᱟᱠ ᱦᱩᱭᱩᱜ ᱫᱚᱨᱠᱟᱨ ᱢᱟ, ᱛᱤᱦᱤᱧ ᱡᱟᱦᱟᱸᱭ ᱠᱚ ᱨᱟᱡᱽᱱᱤᱛᱤ ᱫᱚᱞ ᱠᱚ ᱪᱟᱞᱟᱣ ᱮᱫᱟ, ᱫᱤᱥᱚᱢ ᱠᱚ ᱥᱟᱥᱚᱱ ᱮᱫᱟ, ᱱᱩᱠᱩᱣᱟᱜ ᱦᱩᱭᱩᱜ ᱫᱚᱨᱠᱟᱨ᱾ ᱱᱚᱣᱟ ᱫᱚ ᱤᱧᱟᱹᱜ ᱪᱤᱱᱛᱟᱹ ᱵᱷᱟᱵᱽᱱᱟ ᱨᱮᱱᱟᱜ ᱠᱟᱛᱷᱟᱧ ᱞᱟᱹᱭ ᱮᱫᱟ᱾ ᱫᱚᱥᱟᱨ ᱫᱚ ᱡᱟᱦᱟᱸ ᱟᱨ ᱢᱤᱫᱴᱮᱡ ᱠᱟᱛᱷᱟ ᱞᱟᱹᱭ ᱠᱮᱫᱟ, ᱱᱚᱰᱮ ᱫᱚ ᱤᱧ ᱵᱟᱹᱧ ᱮᱠᱢᱚᱛ ᱫᱟᱲᱮᱭᱟᱜ ᱛᱟᱭᱟ, ᱡᱮ ᱨᱟᱡᱽᱱᱤᱛᱤ ᱡᱟᱦᱟᱸ ᱠᱟᱛᱷᱟ, ᱥᱟᱹᱨᱤ ᱠᱟᱛᱷᱟ ᱢᱮᱱᱛᱮ ᱟᱵᱚ ᱛᱮᱦᱮᱧ ᱡᱷᱟᱲᱠᱷᱚᱸᱰ ᱨᱮ ᱦᱮᱢᱚᱱᱛᱚ ᱥᱚᱨᱮᱱ ᱢᱮᱱᱟᱭᱟ, ᱡᱷᱟᱲᱠᱷᱚᱸᱰ ᱨᱮ ᱛᱮᱦᱮᱧ ᱠᱚᱢ ᱵᱮᱥᱤ 10-12 ᱵᱚᱪᱷᱚᱨ ᱢᱮᱱᱟᱭᱟ, ᱢᱮᱱᱠᱷᱟᱱ ᱛᱤᱱᱟᱹᱜ ᱜᱟᱱ ᱰᱮᱵᱷᱞᱚᱯ ᱟᱠᱟᱱᱟ ᱵᱟᱝ ᱰᱮᱵᱷᱞᱚᱯ ᱟᱠᱟᱱᱟ ᱚᱱᱟ ᱫᱚ ᱥᱚᱨᱮᱡᱚᱢᱤᱱᱮ ᱞᱟᱹᱭᱟ, ᱚᱸᱰᱮᱱ ᱠᱚ ᱦᱚᱲ ᱠᱚ ᱞᱟᱹᱭᱟ, ᱥᱮ ᱟᱨᱦᱚᱸ ᱟᱫᱟᱨᱥ ᱠᱚ ᱡᱟᱦᱟᱸᱭ ᱠᱚᱵᱚᱱ ᱪᱟᱨᱪᱟᱭᱮᱫᱟ ᱱᱩᱠᱩ ᱵᱚᱱ ᱧᱮᱞ ᱧᱟᱢᱮᱫ ᱜᱮᱭᱟ᱾ ᱛᱟᱦᱞᱮ ᱨᱟᱡᱽᱱᱤᱛᱤ ᱵᱟᱵᱚᱱ ᱠᱚᱨᱟᱣ ᱮᱫᱟ ᱜᱚᱴᱟ ᱜᱮ, ᱱᱚᱝᱠᱟ ᱫᱚ ᱵᱟᱝ, ᱠᱤᱪᱷᱩ ᱦᱚᱲ ᱫᱚᱠᱚ ᱨᱟᱡᱽᱱᱤᱛᱤᱭᱮᱫᱟ᱾ ᱡᱮᱢᱚᱱ ᱱᱤᱛᱚᱜ ᱟᱵᱚᱨᱮᱱ ᱥᱤᱮᱢ ᱢᱮᱱᱟᱭᱟ ᱩᱲᱤᱥᱥᱟ ᱨᱮ, ᱩᱲᱤᱥᱥᱟ ᱨᱮᱦᱚᱸ ᱠᱤᱱᱛᱩ ᱥᱟᱱᱛᱟᱲ ᱵᱟᱹᱱᱩᱜ ᱠᱚᱣᱟ ᱱᱚᱝᱠᱟ ᱢᱟ ᱵᱟᱝ ᱠᱟᱱᱟ᱾ ᱛᱟᱦᱞᱮ ᱩᱱᱠᱩ ᱰᱮᱵᱷᱞᱚᱯᱢᱮᱱᱴ ᱞᱟᱹᱜᱤᱫ ᱛᱮ ᱱᱚᱜᱼᱚᱭ ᱡᱟᱦᱟᱸᱧ ᱞᱟᱹᱭᱮᱫ ᱛᱟᱦᱮᱱᱟ ᱡᱮ ᱟᱵᱚ ᱵᱚᱱ ᱨᱟᱡᱽᱱᱤᱛᱤ ᱵᱟᱵᱚᱱ ᱠᱚᱨᱟᱣᱟ, ᱱᱚᱣᱟ ᱜᱮ ᱟᱵᱚᱣᱟᱜ ᱫᱩᱨᱵᱷᱟᱜᱽᱜᱚ, ᱠᱤᱱᱛᱩ ᱵᱚᱱ ᱨᱟᱡᱽᱱᱮᱛᱟᱜᱼᱟ᱾ ᱨᱟᱡᱽᱱᱤᱛᱤ ᱠᱚᱨᱟᱣ ᱠᱚᱨᱛᱮ ᱜᱮᱞᱮ ᱚᱱᱛᱚᱨ ᱠᱷᱚᱱ ᱤᱧ ᱦᱤᱡᱩᱜ ᱦᱩᱭᱩᱜ ᱛᱤᱧᱟᱹ ᱡᱮ ᱤᱧ ᱨᱟᱡᱽᱱᱤᱛᱤᱧ ᱠᱚᱨᱟᱣᱟ ᱟᱨ ᱱᱚᱣᱟᱧ ᱠᱚᱨᱟᱣ ᱟᱠᱚᱣᱟ᱾ ᱛᱟᱨᱯᱚᱨᱮ ᱢᱤᱫᱴᱟᱝ ᱠᱟᱛᱷᱟ ᱟᱨᱦᱚᱸ ᱞᱟᱹᱭ ᱞᱟᱹᱭᱛᱮ ᱞᱟᱹᱭ ᱠᱮᱫᱟ, ᱢᱤᱫ ᱫᱷᱟᱣ ᱨᱮ ᱫᱚᱢᱮ ᱚᱠᱚᱡ ᱠᱟᱛᱷᱟᱢ ᱠᱩᱞᱤ ᱠᱮᱫᱮᱭᱟ, ᱩᱱᱟᱹᱜ ᱠᱟᱛᱷᱟ ᱞᱟᱹᱭ ᱫᱚ ᱥᱟᱹᱨᱤᱜᱮ ᱢᱩᱥᱠᱤᱞ ᱜᱮᱭᱟ᱾ ᱡᱮᱢᱚᱱ ᱢᱤᱫᱴᱮᱱ ᱥᱤᱠᱠᱷᱟ ᱵᱳᱨᱰ ᱨᱮᱱᱟᱜ ᱵᱮᱵᱚᱥᱛᱷᱟ, ᱥᱟᱹᱨᱤᱜᱮ ᱱᱚᱣᱟ ᱫᱚ ᱟᱹᱰᱤ ᱫᱩᱨᱵᱷᱟᱜᱽᱜᱚᱡᱚᱱᱚᱠ ᱵᱤᱥᱚᱭ ᱡᱮ ᱟᱵᱚᱣᱟᱜ ᱱᱤᱛᱦᱚᱸ ᱥᱟᱱᱛᱟᱞᱤ ᱮᱠᱟᱰᱮᱢᱤ ᱵᱟᱹᱱᱩᱜᱼᱟ, ᱚᱛᱷᱚᱪᱚ ᱩᱨᱫᱩ ᱮᱠᱟᱰᱮᱢᱤ ᱢᱮᱱᱟᱜᱼᱟ, ᱱᱮᱯᱟᱞᱤ ᱮᱠᱟᱰᱮᱢᱤ ᱢᱮᱱᱟᱜᱼᱟ, ᱵᱟᱝᱞᱟ ᱮᱠᱟᱰᱮᱢᱤ ᱢᱮᱱᱟᱜᱼᱟ, ᱩᱱᱠᱩᱣᱟᱜ ᱵᱟᱡᱮᱴ ᱢᱮᱱᱟᱜ ᱛᱟᱠᱚᱣᱟ᱾ ᱟᱵᱚᱣᱟᱜ ᱫᱚ ᱵᱟᱹᱱᱩᱜ ᱚᱞ ᱯᱟᱲᱦᱟᱣ ᱨᱮᱱᱟᱜ ᱯᱚᱨᱤᱠᱟᱴᱷᱟᱢᱳ ᱨᱮᱱᱟᱜ ᱵᱮᱵᱚᱥᱛᱷᱟ, ᱢᱟᱱᱮ ᱥᱚᱨᱠᱟᱨᱤ ᱵᱷᱟᱵᱮ ᱚᱯᱷᱤᱥ ᱡᱟᱦᱟᱸ ᱫᱚ ᱡᱮ ᱱᱩᱠᱩ ᱱᱚᱰᱮ ᱨᱤᱠᱨᱩᱴ ᱠᱚ ᱛᱟᱦᱮᱱᱟ, ᱱᱩᱠᱩ ᱱᱚᱣᱟ ᱦᱚᱲ ᱠᱚ ᱠᱟᱹᱢᱤᱭᱟ, ᱱᱚᱣᱟ ᱜᱟᱭᱤᱰᱞᱟᱭᱤᱱ ᱱᱤᱛ ᱦᱟᱹᱵᱤᱡ ᱛᱮ ᱵᱟᱹᱱᱩᱜᱼᱟ᱾ ᱢᱮᱱᱠᱷᱟᱱ ᱚᱠᱟ ᱨᱮᱪᱚᱝ ᱟᱵᱟᱨ ᱠᱮᱡᱤ ᱴᱩ ᱯᱤᱡᱤ ᱫᱚᱠᱚ ᱯᱟᱲᱦᱟᱣᱮᱫ ᱠᱚᱜᱮᱭᱟ, ᱦᱚᱲ ᱠᱚ ᱞᱟᱹᱞᱟᱹᱭ ᱠᱟᱱᱟ᱾ ᱟᱫᱚ ᱪᱮᱫ ᱠᱚ ᱯᱟᱲᱦᱟᱣᱮᱫ ᱠᱚᱣᱟ, ᱚᱠᱚᱭ ᱠᱚ ᱯᱟᱲᱦᱟᱣᱮᱫ ᱠᱚᱣᱟ, ᱚᱱᱟ ᱫᱚ ᱩᱱᱠᱩ ᱠᱚ ᱵᱟᱲᱟᱭᱟ᱾ ᱵᱟᱝᱠᱷᱟᱱ ᱫᱚ ᱱᱤᱭᱚᱢ ᱠᱟᱱᱟ, ᱡᱟᱦᱟᱸ ᱯᱚᱨᱥᱚᱫ, ᱵᱟᱝᱞᱟ ᱫᱚ ᱛᱚ ᱚᱠᱚᱭ ᱦᱚᱸ ᱛᱚ ᱦᱚᱲ ᱫᱚ ᱵᱟᱠᱚ ᱯᱟᱲᱦᱟᱣᱮᱫ ᱠᱚᱣᱟ ᱥᱮ᱾ ᱱᱚᱜᱼᱚᱭ ᱢᱤᱫᱴᱟᱝ ᱯᱚᱨᱥᱚᱫ, ᱩᱱᱤ ᱱᱤᱨᱫᱤᱥᱴᱚ ᱥᱤᱠᱠᱷᱟ ᱵᱮᱵᱚᱥᱛᱷᱟ ᱡᱟᱦᱟᱸ ᱢᱮᱱᱟᱜ ᱛᱟᱭᱟ, ᱚᱱᱟ ᱥᱤᱠᱠᱷᱟ ᱵᱮᱵᱚᱥᱛᱷᱟ ᱢᱟᱫᱽᱫᱷᱚᱢ ᱛᱮᱠᱚ ᱥᱮᱪᱮᱫᱚᱜ ᱠᱟᱱᱟ᱾ ᱢᱮᱱᱠᱷᱟᱱ ᱥᱟᱱᱛᱟᱲ ᱛᱮᱦᱮᱧ 23 ᱠᱷᱚᱱᱟᱜ 25 ᱦᱩᱭᱱᱟ, ᱱᱤᱭᱟᱹ 22 ᱵᱚᱪᱷᱚᱨ ᱨᱮ ᱵᱟᱝ, ᱱᱚᱣᱟ ᱵᱳᱨᱰ ᱵᱟᱵᱚᱱ ᱵᱮᱱᱟᱣ ᱫᱟᱲᱮ ᱠᱟᱣᱫᱟ᱾ ᱚᱛᱷᱚᱪᱚ ᱟᱵᱚᱨᱮᱱ ᱱᱮᱛᱟ ᱢᱮᱱᱟᱜ ᱠᱚᱣᱟ, ᱥᱟᱱᱛᱟᱲ ᱱᱮᱛᱟ ᱠᱚ, ᱥᱟᱱᱛᱟᱲ ᱢᱚᱱᱛᱨᱤ ᱠᱚ, ᱥᱟᱱᱛᱟᱲ ᱨᱟᱡᱽᱱᱮᱛᱟ ᱠᱚ, ᱥᱟᱱᱛᱟᱲ ᱮᱢᱮᱞᱮ ᱠᱚ, ᱮᱢᱯᱤ ᱠᱚ ᱢᱮᱱᱟᱜ ᱠᱚᱣᱟ ᱛᱟᱵᱚᱱᱟ᱾ ᱱᱚᱣᱟ ᱢᱤᱫᱴᱮᱱ ᱤᱧ ᱴᱷᱮᱱ ᱫᱚ ᱟᱹᱰᱤ ᱢᱟᱨᱟᱝ ᱫᱩᱨᱵᱷᱟᱜᱽᱜᱚ᱾ ᱡᱮᱢᱚᱱ ᱱᱚᱣᱟ ᱚᱱᱚᱞᱤᱭᱟᱹ ᱠᱚᱣᱟᱜ ᱵᱳᱭ ᱵᱟᱝ ᱯᱟᱵᱽᱞᱤᱥᱚᱜ ᱠᱟᱱᱟ, ᱚᱱᱚᱞᱤᱭᱟᱹ ᱠᱚ ᱢᱟᱹᱱ ᱵᱟᱠᱚ ᱧᱟᱢ ᱮᱫᱟ, ᱚᱱᱚᱞᱤᱭᱟᱹ ᱠᱚᱠᱚ ᱦᱮᱠᱮᱞ ᱦᱚᱪᱚᱜ ᱠᱟᱱᱟ᱾ ᱱᱚᱣᱟ ᱫᱚ ᱚᱱᱟ ᱵᱳᱨᱰ ᱛᱟᱦᱮᱸ ᱞᱮᱱᱠᱷᱟᱱ ᱫᱚ ᱚᱱᱟ ᱵᱳᱨᱰ ᱨᱮᱱ ᱦᱚᱲ ᱜᱮ ᱚᱱᱟ ᱫᱚᱠᱚ ᱯᱚᱨᱤᱪᱟᱞᱚᱱᱟ ᱠᱮᱭᱟ᱾ ᱢᱮᱱᱠᱷᱟᱱ ᱱᱚᱣᱟ ᱫᱩᱨᱵᱷᱟᱜᱽᱜᱚ᱾ ᱥᱟᱱᱛᱤᱪᱚᱨᱚᱱ ᱜᱚᱢᱠᱮ, ᱮᱱᱠᱷᱟᱱ ᱟᱢᱮᱢ ᱞᱟᱹᱭ ᱦᱚᱪᱚᱭᱮᱫᱟ, ᱡᱟᱦᱟᱸ ᱥᱟᱱᱛᱟᱲ ᱨᱮ ᱢᱟᱱᱮ ᱨᱟᱡᱽᱱᱮᱛᱟ ᱠᱚᱠᱚ ᱪᱟᱞᱟᱜ ᱠᱟᱱᱟ, ᱩᱱᱠᱩ ᱫᱚ ᱵᱮᱵᱚᱦᱟᱨᱮᱫ ᱠᱚᱣᱟ ᱠᱚ, ᱦᱚᱸᱜᱼᱚ ᱱᱚᱝᱠᱟᱱᱟᱜ ᱠᱟᱛᱷᱟᱢ ᱞᱟᱹᱭ ᱦᱚᱪᱚᱭᱮᱫᱟ? ᱦᱮᱸ, ᱯᱚᱨᱤᱥᱠᱟᱨ ᱵᱮᱵᱚᱦᱟᱨᱮᱫ ᱠᱚᱣᱟ, ᱵᱟᱠᱚ ᱠᱟᱹᱢᱤ ᱦᱚᱪᱚ ᱟᱠᱚ ᱠᱟᱱᱟ᱾ ᱵᱟᱝ ᱫᱚ ᱵᱟᱠᱚ ᱠᱟᱹᱢᱤ ᱦᱚᱪᱚ ᱟᱠᱚ ᱠᱟᱱ, ᱵᱟᱝ ᱫᱚ ᱠᱟᱹᱢᱤ ᱜᱮ ᱵᱟᱠᱚ ᱵᱟᱲᱟᱭ᱾ ᱛᱤᱦᱤᱧ ᱵᱟᱠᱷᱟᱡ ᱫᱚ ᱪᱤᱱᱛᱟᱹᱭ ᱢᱮ, ᱮᱠᱟᱰᱮᱢᱤ ᱵᱟᱝ ᱦᱩᱭᱩᱜ ᱨᱮᱱᱟᱜ ᱫᱚ ᱪᱮᱫ ᱦᱚᱸ ᱵᱟᱝ ᱠᱟᱱᱟ, ᱥᱚᱨᱠᱟᱨᱟᱜ ᱫᱚ ᱴᱟᱠᱟ ᱨᱮᱱᱟᱜ ᱚᱵᱷᱟᱵᱽ ᱵᱟᱹᱱᱩᱜᱼᱟ᱾ ᱟᱨᱚ ᱢᱤᱫᱴᱮᱱ ᱠᱟᱛᱷᱟᱢ ᱞᱟᱹᱭ ᱠᱮᱫᱟ, ᱰᱮᱵᱷᱞᱚᱯᱢᱮᱱᱴ ᱵᱟᱝ ᱦᱩᱭᱩᱜ ᱠᱟᱱᱟ, ᱱᱚᱣᱟ ᱠᱟᱛᱷᱟ ᱦᱚᱸᱢ ᱞᱟᱹᱭ ᱦᱚᱪᱚᱭᱮᱫᱟ᱾ ᱰᱮᱵᱷᱞᱚᱯᱢᱮᱱᱴ ᱢᱤᱱᱥ ᱱᱚᱜᱼᱚᱭ ᱡᱮᱢᱚᱱ ᱢᱤᱫᱴᱟᱝ ᱮᱠᱟᱰᱮᱢᱤ ᱵᱳᱨᱰ ᱵᱟᱝ ᱵᱮᱱᱟᱣ ᱠᱟᱱᱟ, ᱛᱟᱨ ᱢᱟᱱᱮ ᱚᱱᱟ ᱫᱚ ᱰᱮᱵᱷᱞᱚᱯ ᱵᱟᱝ ᱦᱩᱭ ᱠᱟᱱ ᱛᱟᱵᱚᱱᱟ᱾ ᱮᱠᱟᱰᱮᱢᱤ ᱵᱳᱨᱰ ᱡᱩᱫᱤ ᱛᱟᱦᱮᱸ ᱠᱚᱜᱼᱟ, ᱯᱨᱤᱛᱷᱚᱠ ᱢᱤᱫᱴᱮᱱ ᱥᱤᱠᱠᱷᱟ ᱯᱚᱨᱥᱚᱫ ᱛᱟᱦᱮᱸ ᱠᱚᱜᱼᱟ ᱥᱟᱱᱛᱟᱲ ᱠᱚᱣᱟᱜ, ᱮᱴᱟᱜ ᱡᱟᱹᱛᱤᱭᱟᱜ ᱫᱚ ᱢᱮᱱᱟᱜᱼᱟ᱾ ᱮᱱᱠᱷᱟᱱ ᱤᱧ ᱦᱤᱡᱩᱜᱼᱟ, ᱪᱚᱱᱰᱤᱪᱚᱨᱚᱱ ᱜᱚᱝᱠᱮ, ᱟᱢ ᱴᱷᱮᱱ ᱤᱧ ᱦᱤᱡᱩᱜᱼᱟ᱾ ᱮᱱᱠᱷᱟᱱ ᱞᱚᱠᱠᱷᱤᱠᱟᱱᱛᱚ ᱜᱚᱝᱠᱮ, ᱦᱚᱸᱜᱼᱚ ᱱᱟ ᱵᱟᱨᱭᱟ ᱯᱚᱭᱮᱱᱴ ᱤᱫᱤ ᱠᱟᱛᱮ, ᱮᱠ ᱡᱟᱦᱟᱸ ᱫᱚ ᱥᱟᱱᱛᱟᱲ ᱡᱟᱦᱟᱸᱭ ᱨᱟᱡᱽᱱᱮᱛᱟ ᱠᱚᱠᱚ ᱪᱟᱞᱟᱜ ᱠᱟᱱᱟ, ᱩᱱᱠᱩ ᱠᱚ ᱵᱮᱵᱚᱦᱟᱨ ᱦᱚᱪᱚᱜ ᱠᱟᱱᱟ, ᱱᱚᱜᱼᱚᱭ ᱱᱚᱣᱟ ᱢᱤᱫᱴᱟᱝ, ᱟᱨ ᱰᱮᱵᱷᱞᱚᱯ ᱵᱟᱝ ᱦᱩᱭᱩᱜ ᱠᱟᱱᱟ, ᱱᱚᱜᱼᱚᱭ ᱱᱚᱣᱟ ᱵᱟᱨᱭᱟ ᱥᱟᱛᱟᱢ ᱪᱮᱛᱟᱱ ᱨᱮ ᱪᱮᱫ ᱮᱢ ᱞᱟᱹᱭᱟ ᱪᱚᱱᱰᱤᱪᱚᱨᱚᱱᱟᱜ ᱠᱟᱛᱷᱟ ᱵᱷᱤᱛᱛᱤ ᱠᱟᱛᱮ? ᱵᱟᱝ, ᱮᱠᱫᱚᱢ ᱤᱧ ᱱᱚᱣᱟ ᱨᱮ 100% ᱥᱚᱦᱚᱢᱚᱛ ᱢᱤᱱᱟᱹᱧᱟ ᱡᱮ ᱛᱮᱦᱮᱧ ᱡᱟᱦᱟᱸᱭ ᱠᱚ ᱠᱷᱚᱢᱚᱛᱟ ᱨᱮ ᱢᱮᱱᱟᱜ ᱠᱚᱣᱟ, ᱡᱟᱦᱟᱸᱭ ᱫᱚ ᱵᱤᱫᱷᱟᱱ ᱥᱚᱵᱷᱟ, ᱢᱟᱱᱮ ᱟᱵᱚᱣᱟᱜ ᱱᱚᱣᱟ ᱡᱮ ᱚᱞᱚᱜ ᱯᱟᱲᱦᱟᱣ ᱚᱠᱚᱭ, ᱢᱟᱱᱮ ᱴᱷᱤᱠ ᱥᱟᱺᱦᱤᱡ ᱦᱩᱭᱩᱜᱼᱟ ᱥᱮ ᱵᱟᱝ ᱦᱩᱭᱩᱜᱼᱟ, ᱪᱮᱫ ᱞᱮᱠᱟ ᱯᱚᱨᱤᱠᱟᱴᱷᱟᱢᱳ ᱵᱮᱱᱟᱜᱼᱟ, ᱚᱠᱚᱭ ᱠᱚ ᱵᱤᱪᱟᱹᱨᱟ? ᱵᱤᱪᱟᱹᱨᱟ ᱠᱚ ᱡᱟᱦᱟᱸᱭ ᱵᱤᱫᱷᱟᱱ ᱥᱚᱵᱷᱟ ᱨᱮ ᱢᱮᱱᱟᱜ ᱠᱚᱣᱟ, ᱡᱟᱦᱟᱸᱭ ᱫᱚ ᱠᱮᱵᱤᱱᱮᱴ ᱨᱮ ᱢᱮᱱᱟᱜ ᱠᱚᱣᱟ᱾ ᱛᱟᱦᱞᱮ ᱡᱟᱦᱟᱸᱭ ᱠᱚ ᱥᱮᱱ ᱟᱠᱟᱱᱟ ᱠᱚ ᱚᱸᱰᱮ, ᱡᱟᱦᱟᱸᱭ ᱯᱟᱨᱴᱤᱭᱟᱜ ᱛᱷᱨᱩ ᱛᱮᱠᱚ ᱥᱮᱱ ᱟᱠᱟᱱᱟ ᱠᱚ, ᱩᱱᱠᱩ ᱯᱟᱨᱴᱤᱭᱟᱜ ᱮᱡᱮᱱᱰᱟ ᱨᱮ ᱵᱟᱹᱱᱩᱜ ᱛᱟᱠᱚᱣᱟ ᱟᱹᱫᱤᱵᱟᱹᱥᱤ ᱠᱚᱣᱟᱜ ᱥᱮ ᱥᱟᱱᱛᱟᱲᱤ ᱵᱷᱟᱥᱟ ᱥᱚᱴᱷᱤᱠ ᱯᱚᱨᱤᱠᱟᱴᱷᱟᱢᱳ ᱦᱩᱭᱩᱜ ᱢᱟ, ᱱᱚᱣᱟ ᱮᱡᱮᱱᱰᱟ ᱵᱟᱹᱱᱩᱜ ᱛᱟᱠᱚᱣᱟ ᱚᱱᱟ ᱯᱚᱞᱤᱴᱤᱠᱟᱞ ᱯᱟᱨᱴᱤ ᱨᱮ᱾ ᱛᱮᱦᱮᱧ ᱟᱵᱚᱣᱟᱜ ᱡᱟᱦᱟᱸ ᱥᱚᱢᱚᱥᱥᱟ, ᱱᱚᱣᱟ ᱥᱚᱢᱚᱥᱥᱟ ᱫᱚᱨᱠᱟᱨ ᱦᱩᱭᱩᱜ ᱠᱟᱱᱟ ᱯᱟᱨᱴᱤ ᱨᱮᱭᱟᱜ ᱮᱡᱮᱱᱰᱟ ᱨᱮᱫᱚ᱾ ᱛᱮᱦᱮᱧ ᱮᱠᱢᱟᱛᱨᱚ ᱤᱱᱰᱤᱭᱟᱱ ᱥᱮᱠᱩᱞᱟᱨ ᱯᱷᱨᱚᱱᱴ ᱨᱮᱭᱟᱜ ᱡᱟᱦᱟᱸ ᱯᱟᱨᱴᱤ ᱨᱮᱭᱟᱜ ᱮᱡᱮᱱᱰᱟ, ᱚᱱᱟ ᱮᱡᱮᱱᱰᱟ ᱨᱮ ᱢᱮᱱᱟᱜ ᱛᱮᱜᱮ ᱛᱮᱦᱮᱧ ᱢᱟᱱᱮ ᱢᱤᱫᱴᱟᱝ ᱵᱤᱫᱷᱟᱭᱚᱠ ᱢᱮᱱᱟᱭᱟ ᱱᱚᱥᱟᱫ ᱥᱤᱫᱫᱤᱠᱤ, ᱡᱟᱦᱟᱸᱭ ᱫᱚ ᱥᱟᱱᱛᱟᱲ ᱵᱟᱝ ᱠᱟᱱ ᱨᱮᱦᱚᱸᱭ, ᱩᱱᱤ ᱵᱤᱫᱷᱟᱱ ᱥᱚᱵᱷᱟ ᱨᱮ ᱠᱟᱛᱷᱟᱭ ᱨᱟᱠᱟᱵ ᱫᱟᱲᱮᱭᱟᱜ ᱠᱟᱱᱟᱭ ᱡᱮ ᱥᱟᱱᱛᱟᱞᱤ ᱵᱷᱟᱥᱟᱛᱮ ᱥᱚᱴᱷᱤᱠ ᱥᱤᱠᱠᱷᱟ ᱯᱚᱨᱤᱠᱟᱴᱷᱟᱢᱳ ᱵᱮᱱᱟᱣ ᱞᱟᱹᱜᱤᱫ ᱛᱮ ᱯᱨᱤᱛᱷᱚᱠ ᱥᱟᱱᱛᱟᱞᱤ ᱥᱤᱠᱠᱷᱟ ᱵᱳᱨᱰ ᱜᱚᱴᱷᱚᱱᱚᱜ ᱢᱟ, ᱢᱟᱥᱴᱟᱨ ᱠᱚ ᱱᱤᱭᱳᱜᱚᱜ ᱢᱟ᱾ ᱱᱚᱣᱟ ᱠᱟᱛᱷᱟ ᱠᱤᱱᱛᱩ ᱩᱱᱤ ᱞᱟᱹᱭ ᱫᱟᱲᱮᱭᱟᱜ ᱠᱟᱱᱟ᱾ ᱠᱟᱨᱚᱱ ᱦᱩᱭᱩᱜ ᱠᱟᱱᱟ ᱯᱟᱨᱴᱤ ᱨᱮᱭᱟᱜ ᱮᱡᱮᱱᱰᱟ᱾ ᱚᱱᱟ ᱯᱟᱨᱴᱤ ᱨᱮᱭᱟᱜ ᱮᱡᱮᱱᱰᱟ ᱛᱮᱜᱮ ᱟᱞᱮ ᱯᱟᱨᱴᱤ ᱨᱮᱱ ᱢᱮᱢᱵᱟᱨ ᱠᱟᱱᱟᱞᱮ᱾ ᱟᱞᱮ ᱡᱩᱫᱤ ᱞᱮ ᱞᱟᱹᱭᱟ ᱡᱮ ᱱᱚᱣᱟ ᱟᱵᱚᱣᱟᱜ ᱱᱚᱜᱼᱚᱭ ᱡᱮ ᱯᱟᱨᱴᱤ ᱨᱮᱭᱟᱜ ᱤᱥᱛᱟᱦᱟᱨ, ᱱᱚᱣᱟ ᱦᱩᱭᱩᱜ ᱠᱟᱱᱟ ᱯᱟᱨᱴᱤ ᱨᱮᱭᱟᱜ ᱤᱥᱛᱟᱦᱟᱨ᱾ ᱱᱚᱣᱟ ᱯᱟᱨᱴᱤ ᱨᱮᱭᱟᱜ ᱤᱥᱛᱟᱦᱟᱨ ᱨᱮ ᱚᱞ ᱢᱮᱱᱟᱜᱼᱟ ᱡᱮ ᱟᱹᱫᱤᱵᱟᱹᱥᱤ ᱠᱚ ᱰᱮᱵᱷᱞᱚᱯ ᱞᱟᱹᱜᱤᱫ ᱛᱮ ᱡᱟᱦᱟᱸ ᱠᱚ ᱫᱚᱨᱠᱟᱨ ᱚᱱᱟ ᱠᱚ ᱯᱟᱨᱴᱤ ᱠᱟᱹᱢᱤᱭᱟᱭ᱾ ᱛᱟᱦᱚᱞᱮ ᱛᱮᱦᱮᱧ ᱡᱮᱦᱮᱛᱩ ᱵᱤᱫᱷᱟᱭᱚᱠ ᱢᱤᱫᱴᱟᱝ ᱢᱮᱱᱟᱭᱟᱭ, ᱟᱹᱫᱤᱵᱟᱹᱥᱤ ᱠᱚ ᱞᱟᱹᱜᱤᱫ ᱥᱮ ᱥᱟᱱᱛᱟᱲ ᱵᱚᱭᱦᱟ ᱠᱚ ᱞᱟᱹᱜᱤᱫ ᱪᱮᱫ ᱮ ᱨᱚᱲ ᱠᱟᱫᱟ ᱵᱤᱫᱷᱟᱱ ᱥᱚᱵᱷᱟ ᱨᱮ? ᱠᱩᱠᱞᱤ ᱨᱟᱠᱟᱵᱟ᱾ ᱛᱟᱦᱚᱞᱮ ᱩᱱᱤ ᱥᱟᱱᱛᱟᱲ ᱵᱟᱝ ᱠᱟᱱ ᱨᱮᱦᱚᱸᱭ ᱱᱚᱣᱟ ᱯᱨᱚᱥᱱᱚ ᱫᱚ ᱨᱟᱠᱟᱵ ᱠᱟᱱᱟ᱾ ᱚᱱᱠᱟ ᱜᱮ ᱡᱩᱫᱤ ᱥᱟᱱᱛᱟᱲ ᱵᱤᱫᱷᱟᱭᱚᱠ ᱮ ᱛᱟᱦᱮᱸ ᱠᱚᱜᱼᱟᱭ, ᱥᱮ ᱟᱹᱫᱤᱵᱟᱹᱥᱤ ᱠᱚ ᱛᱟᱞᱟᱨᱮ ᱡᱩᱫᱤ ᱢᱤᱫᱴᱟᱝ ᱵᱤᱫᱷᱟᱭᱚᱠ ᱮ ᱛᱟᱦᱮᱸ ᱠᱚᱜᱼᱟ ᱤᱱᱰᱤᱭᱟᱱ ᱥᱮᱠᱩᱞᱟᱨ ᱯᱷᱨᱚᱱᱴ ᱯᱟᱦᱴᱟ ᱥᱮᱫ ᱠᱷᱚᱱ, ᱟᱞᱮᱭᱟᱜ ᱱᱚᱣᱟ ᱮᱡᱮᱱᱰᱟ ᱨᱮ ᱯᱚᱨᱤᱥᱠᱟᱨ ᱚᱞ ᱢᱮᱱᱟᱜᱼᱟ, ᱩᱱᱤ ᱫᱚ ᱟᱭᱟᱜ ᱡᱟᱹᱛᱤ ᱞᱟᱹᱜᱤᱫ ᱟᱭᱟᱜ ᱥᱟᱢᱟᱡᱤᱠ, ᱟᱨᱛᱷᱤᱠ, ᱨᱟᱡᱽᱱᱳᱭᱛᱤᱠ ᱱᱭᱟᱭ ᱵᱤᱪᱟᱨ ᱪᱤᱠᱟᱹ ᱛᱮᱠᱚ ᱧᱟᱢᱟ, ᱥᱮ ᱚᱱᱟ ᱯᱚᱨᱤᱠᱟᱴᱷᱟᱢᱳ ᱵᱮᱱᱟᱣ ᱞᱟᱹᱜᱤᱫ ᱥᱚᱵ ᱥᱚᱢᱚᱭ ᱚᱱᱟ ᱟᱹᱫᱤᱵᱟᱹᱥᱤ, ᱟᱹᱫᱤᱵᱟᱹᱥᱤ ᱠᱟᱛᱷᱟ ᱜᱮ ᱩᱱᱤ ᱵᱤᱫᱷᱟᱱ ᱥᱚᱵᱷᱟ ᱨᱮ ᱨᱚᱲᱟᱭ᱾ ᱛᱟᱦᱞᱮ ᱪᱚᱱᱰᱤ ᱵᱟᱹᱵᱩ ᱴᱷᱤᱠ ᱜᱮ ᱞᱟᱹᱭ ᱠᱮᱫᱟᱭ ᱡᱮ ᱛᱮᱦᱮᱧ ᱦᱟᱸᱰᱮ ᱡᱟᱦᱟᱸ JMM ᱢᱮᱱᱟᱭᱟ, JMM ᱡᱟᱦᱟᱸ ᱠᱚ ᱯᱚᱨᱤᱪᱟᱞᱚᱱᱟᱭᱟ, ᱫᱚᱞ ᱠᱚ ᱯᱚᱨᱤᱪᱟᱞᱚᱱᱟᱭᱟ ᱠᱚ, ᱩᱱᱠᱩ ᱫᱚ ᱢᱟᱱᱮ ᱴᱳᱴᱟᱞ ᱵᱟᱢᱨᱮ ᱴᱷᱮᱱ ᱜᱮᱠᱚ ᱯᱚᱨᱤᱪᱟᱞᱚᱱᱟ ᱦᱚᱪᱚᱜ ᱠᱟᱱᱟ, ᱥᱟᱱᱛᱟᱲᱟᱜ ᱯᱟᱨᱴᱤ ᱵᱟᱝ ᱠᱟᱱᱟ᱾ ᱟᱨ ᱛᱮᱦᱮᱧ ᱟᱹᱫᱤᱵᱟᱹᱥᱤ ᱠᱚ ᱛᱟᱞᱟᱨᱮ ᱚᱸᱰᱮ, ᱦᱮᱸ, ᱱᱚᱣᱟᱴᱟᱜ ᱤᱧ ᱪᱟᱵᱟ ᱞᱮᱜᱮ, ᱱᱚᱣᱟᱴᱟᱜ ᱤᱧ ᱪᱟᱵᱟ ᱞᱮᱜᱮ, ᱡᱮ ᱛᱮᱦᱮᱧ JMM ᱨᱮ ᱛᱮᱦᱮᱧ ᱟᱵᱚ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱣ ᱨᱮᱭᱟᱜ ᱮᱡᱮᱱᱰᱟ ᱵᱟᱹᱱᱩᱜ ᱟᱱ᱾ ᱚᱱᱟ ᱞᱟᱹᱜᱤᱫ ᱛᱮᱜᱮ ᱛᱮᱦᱮᱧ ᱡᱷᱟᱲᱠᱷᱚᱸᱰ ᱨᱮ ᱟᱵᱚ ᱡᱟᱦᱟᱸ ᱛᱤᱱᱟᱹᱜ ᱜᱚᱨᱵᱚ ᱚᱱᱩᱵᱷᱚᱵ ᱵᱚᱱ ᱞᱟᱹᱭᱚᱜ ᱠᱟᱱ ᱨᱮᱦᱚᱸ, ᱡᱷᱟᱲᱠᱷᱚᱸᱰ ᱨᱮ ᱚᱛ ᱦᱟᱥᱟ ᱠᱚ ᱨᱮᱡ ᱦᱚᱪᱚᱜ ᱠᱟᱱᱟ, ᱠᱤᱱᱛᱩ ᱯᱟᱨᱴᱤ ᱵᱟᱝ ᱮ ᱠᱟᱹᱢᱤ ᱠᱟᱱᱟᱭ᱾ ᱚᱱᱟ ᱞᱟᱹᱜᱤᱫ ᱛᱮᱜᱮ ᱯᱟᱨᱴᱤᱭᱟᱜ ᱮᱡᱮᱱᱰᱟ ᱨᱮ ᱱᱚᱣᱟ ᱟᱹᱜᱩ ᱫᱚᱨᱠᱟᱨ ᱠᱟᱱᱟ᱾ ᱦᱮᱸ, ᱢᱟ ᱞᱟᱹᱭ ᱢᱮ᱾ ᱮᱠᱟᱞᱮ, ᱤᱧ ᱪᱚᱱᱰᱤ ᱪᱚᱨᱚᱱ ᱜᱚᱝᱠᱮ ᱴᱷᱮᱱᱤᱧ ᱪᱟᱞᱟᱜᱼᱟ᱾ ᱚᱱᱟ ᱞᱟᱦᱟᱨᱮ ᱡᱟᱦᱟᱸ ᱞᱮᱠᱟᱢ ᱞᱟᱹᱭ ᱠᱮᱫᱟ, ᱠᱩᱠᱞᱤ ᱨᱟᱠᱟᱵ ᱠᱟᱱᱟ ᱡᱮ ᱱᱚᱥᱟᱫ ᱥᱤᱫᱫᱤᱠᱤ ᱪᱮᱫ ᱮ ᱨᱚᱲ ᱮᱫᱟᱭ᱾ ᱟᱞᱮ ᱦᱚᱸᱞᱮ ᱟᱸᱡᱚᱢᱮᱫᱟ ᱩᱱᱤ ᱥᱟᱱᱛᱟᱲ ᱤᱫᱤ ᱠᱟᱛᱮ ᱟᱹᱰᱤ ᱱᱟᱯᱟᱭ ᱨᱚᱲ ᱮᱫᱟᱭ, ᱢᱮᱱᱠᱷᱟᱱ ᱱᱚᱣᱟ ᱦᱚᱸ ᱵᱟᱲᱟᱭ ᱥᱟᱱᱟ ᱠᱚᱣᱟ ᱫᱤᱥᱚᱢ ᱦᱚᱲ ᱡᱮ ᱪᱮᱫ ᱪᱮᱫ ᱮ ᱠᱟᱹᱢᱤ ᱟᱠᱟᱫᱟᱭ ᱥᱟᱱᱛᱟᱲ ᱠᱚ ᱠᱷᱟᱹᱛᱤᱨ, ᱠᱟᱹᱢᱤ ᱪᱮᱫ ᱪᱮᱫ ᱠᱟᱹᱢᱤ ᱟᱠᱟᱫᱟᱭ ᱱᱟᱥᱮᱱᱟᱜ᱾ ᱥᱟᱱᱛᱟᱲ ᱠᱚ ᱞᱟᱹᱜᱤᱫ ᱛᱮ ᱠᱟᱹᱢᱤ ᱪᱟᱞᱟᱜ ᱠᱟᱱᱟ ᱛᱮᱦᱮᱧ, ᱛᱮᱦᱮᱧ ᱥᱟᱱᱛᱟᱲ ᱠᱚ ᱞᱟᱹᱜᱤᱫ ᱛᱮ ᱡᱟᱦᱟᱸ ᱠᱟᱹᱢᱤ ᱪᱟᱞᱟᱜ ᱠᱟᱱᱟ, ᱮᱣᱟᱨᱱᱮᱥ ᱯᱨᱳᱜᱨᱟᱢ, ᱛᱮᱦᱮᱧ ᱟᱵᱚ ᱡᱟᱦᱟᱸ ᱫᱚ ᱦᱩᱭᱩᱜ ᱠᱟᱱᱟ ᱚᱛ ᱦᱟᱥᱟ ᱨᱮᱭᱟᱜ ᱥᱮ ᱢᱟᱹᱡᱷᱤ ᱥᱤᱥᱴᱮᱢ ᱢᱟᱫᱽᱫᱷᱚᱢ ᱛᱮ ᱵᱟᱧᱪᱟᱣ ᱞᱟᱹᱜᱤᱫ ᱡᱟᱦᱟᱸ ᱫᱚ ᱥᱞᱳᱜᱟᱱ ᱨᱟᱠᱟᱵ ᱦᱩᱭᱩᱜ ᱠᱟᱱᱟ ᱡᱮ ᱛᱮᱦᱮᱧ ᱱᱚᱜᱼᱚᱭ ᱞᱳᱠᱥᱚᱵᱷᱟ ᱱᱟ ᱵᱤᱫᱷᱟᱱ ᱥᱚᱵᱷᱟ ᱥᱚᱵᱪᱮ ᱵᱚᱲᱚ ᱜᱨᱟᱢ ᱥᱚᱵᱷᱟ, ᱡᱟᱦᱟᱸ ᱫᱚ ᱢᱟᱹᱡᱷᱤ ᱠᱚᱣᱟᱜ ᱡᱟᱦᱟᱸ ᱫᱟᱲᱮ, ᱚᱱᱟ ᱫᱚ ᱛᱮᱦᱮᱧ ᱩᱱᱠᱩ ᱮᱢ ᱫᱚᱨᱠᱟᱨ ᱠᱟᱱᱟ ᱜᱨᱟᱢ ᱥᱚᱵᱷᱟ ᱢᱟᱫᱽᱫᱷᱚᱢ ᱛᱮ᱾ ᱱᱚᱣᱟ ᱠᱟᱹᱢᱤ ᱦᱩᱭᱩᱜ ᱠᱟᱱᱟ᱾ ᱮᱱᱠᱷᱟᱱ ᱪᱮᱫ ᱪᱮᱫ ᱮ ᱠᱟᱹᱢᱤ ᱟᱠᱟᱫᱟᱭ, ᱠᱟᱹᱢᱤ ᱥᱟᱠᱥᱮᱥ ᱟᱠᱟᱫᱟᱭ ᱪᱮᱫ ᱪᱮᱫ ᱥᱟᱱᱛᱟᱲ ᱠᱚ ᱤᱫᱤ ᱠᱟᱛᱮ? ᱥᱟᱠᱥᱮᱥ ᱫᱚ ᱱᱤᱛ ᱦᱟᱹᱵᱤᱡ ᱛᱮ ᱚᱱᱠᱟᱱᱟᱜ ᱫᱚ ᱵᱟᱝ, ᱢᱮᱱᱠᱷᱟᱱ ᱠᱟᱹᱢᱤ ᱤᱫᱤᱭᱮᱫᱟᱭ᱾ ᱦᱮᱸ, ᱢᱟᱱᱮ ᱮᱠᱫᱚᱢ ᱡᱮ ᱱᱚᱣᱟ ᱥᱟᱠᱥᱮᱥ ᱩᱛᱟᱹᱨ ᱠᱟᱫᱟ ᱚᱱᱠᱟ ᱫᱚ ᱵᱟᱝ, ᱢᱟᱱᱮ ᱥᱟᱠᱥᱮᱥ ᱞᱟᱹᱜᱤᱫ ᱛᱮ ᱠᱟᱹᱢᱤ ᱨᱮ ᱪᱷᱩᱴᱟᱹᱣ ᱠᱟᱱᱟ᱾ ᱟᱨ ᱵᱚᱭᱮᱥ ᱢᱟᱛᱚ ᱱᱚᱜᱼᱚᱭ ᱢᱟᱛᱨᱚ 5 ᱵᱚᱪᱷᱚᱨ ᱵᱚᱭᱮᱥ ᱛᱟᱭ, ᱛᱚ ᱟᱹᱰᱤ ᱜᱟᱱ ᱮᱣᱟᱨᱱᱮᱥ ᱯᱨᱳᱜᱨᱟᱢ ᱠᱚᱨᱟᱣ ᱦᱩᱭ ᱠᱟᱱᱟ, ᱥᱮ ᱱᱚᱣᱟ ᱨᱮ ᱟᱹᱰᱤ ᱠᱚ ᱜᱚᱲᱚᱜ ᱠᱟᱱᱟ, ᱥᱮ ᱵᱩᱡᱷᱟᱹᱣ ᱦᱚᱪᱚ ᱫᱟᱲᱮ ᱦᱩᱭ ᱠᱟᱱᱟ ᱪᱮᱫ ᱞᱟᱹᱜᱤᱫ ᱛᱮ ᱡᱟᱦᱟᱸ ᱨᱟᱡᱽᱟᱹᱨᱤ ᱵᱚᱱ ᱠᱚᱨᱟᱣᱟ᱾ ᱪᱚᱱᱰᱤ ᱪᱚᱨᱚᱱ ᱜᱚᱝᱠᱮ, ᱠᱟᱛᱷᱟ ᱠᱚᱢ ᱟᱸᱡᱚᱢ ᱠᱮᱫᱟ, ᱮᱱᱠᱷᱟᱱ ᱪᱮᱫ ᱮᱢ ᱞᱟᱹᱭᱟ? ᱵᱟᱝ, ᱛᱚᱵᱮ ᱥᱟᱹᱨᱤ ᱠᱟᱛᱷᱟ ᱢᱮᱱᱛᱮ ᱠᱤᱪᱷᱩ ᱫᱚ ᱤᱧ ᱦᱚᱸ ᱱᱤᱛᱚᱜ ᱤᱧ ᱧᱮᱞ ᱵᱟᱲᱟᱭᱮᱫᱟ, ᱟᱸᱡᱚᱢ ᱵᱟᱲᱟᱭ ᱜᱤᱭᱟᱹᱧ ᱡᱮ ᱠᱟᱛᱷᱟ ᱫᱚᱭ ᱨᱟᱠᱟᱵ ᱮᱫᱟ, ᱵᱟᱥᱛᱚᱵ ᱢᱮᱱᱛᱮ ᱫᱮᱠᱷᱚ, ᱥᱚᱨᱠᱟᱨ ᱨᱮ ᱛᱟᱦᱮᱸ ᱟᱨ ᱵᱤᱨᱳᱫᱷᱤ ᱯᱚᱠᱠᱷᱚ ᱨᱮ ᱛᱟᱦᱮᱸ ᱵᱟᱨᱭᱟ ᱨᱮᱱᱟᱜ ᱫᱚ ᱰᱤᱯᱷᱟᱨᱮᱱᱥ ᱢᱮᱱᱟᱜᱼᱟ, ᱚᱱᱟ ᱛᱮᱜᱮ ᱵᱤᱨᱳᱫᱷᱤ ᱯᱚᱠᱠᱷᱚ ᱦᱚᱸᱠᱚ ᱛᱟᱦᱮᱱᱟ᱾ ᱟᱫᱚ ᱵᱤᱨᱳᱫᱷᱤ ᱯᱚᱠᱠᱷᱚ ᱴᱷᱮᱱ ᱫᱚ ᱵᱟᱡᱮᱴ ᱯᱟᱥ ᱨᱮᱱᱟᱜ ᱠᱷᱚᱢᱚᱛᱟ ᱫᱚ ᱵᱟᱝ ᱛᱟᱦᱮᱱᱟ᱾ ᱩᱱᱤ ᱦᱚᱭᱛᱳ ᱢᱤᱫᱴᱟᱝ ᱯᱨᱚᱯᱳᱡᱟᱞ ᱮ ᱨᱟᱠᱟᱵ ᱫᱟᱲᱮᱭᱟᱜᱼᱟ, ᱡᱩᱫᱤ ᱥᱩᱡᱳᱜᱽ ᱠᱚ ᱮᱢᱟᱭ ᱠᱷᱟᱱ, ᱢᱟᱱᱮ ᱴᱟᱭᱤᱢ ᱠᱚ ᱮᱢᱟᱭ ᱠᱷᱟᱱ᱾ ᱟᱨ ᱵᱟᱝ ᱠᱚ ᱮᱢᱟᱭ ᱠᱷᱟᱱ ᱫᱚ ᱵᱟᱝ ᱦᱚᱸᱭ ᱨᱟᱠᱟᱵ ᱫᱟᱲᱮᱭᱟᱜᱼᱟ᱾ ᱮᱵᱟᱨ ᱡᱤᱨᱳ ᱟᱣᱟᱨ ᱨᱮᱫᱚ ᱡᱮᱠᱳᱱᱳ ᱦᱚᱲ ᱠᱚ ᱨᱟᱠᱟᱵ ᱫᱟᱲᱮᱭᱟᱜᱼᱟ, ᱢᱮᱱᱠᱷᱟᱱ ᱡᱤᱨᱳ ᱟᱣᱟᱨ ᱨᱮᱱᱟᱜ ᱵᱷᱮᱞᱩ ᱩᱱᱟᱹᱜ ᱵᱟᱝ ᱛᱟᱦᱮᱱᱟ᱾ ᱡᱮᱦᱮᱛᱩ ᱚᱱᱟ ᱫᱚ ᱥᱚᱨᱠᱟᱨ ᱯᱚᱠᱠᱷᱚ, ᱥᱚᱨᱠᱟᱨ ᱵᱤᱨᱳᱫᱷᱤ ᱯᱚᱠᱠᱷᱚᱣᱟᱜ ᱵᱚᱠᱛᱚᱵᱵᱚ, ᱚᱛᱚᱭᱮᱵ ᱥᱚᱨᱠᱟᱨ ᱚᱱᱟ ᱵᱟᱭ ᱠᱷᱚᱡᱚᱜᱼᱟ ᱡᱮ ᱵᱤᱨᱳᱫᱷᱤ ᱯᱚᱠᱠᱷᱚ ᱠᱚᱣᱟᱜ ᱠᱟᱛᱷᱟ ᱟᱡ ᱮ ᱢᱟᱱᱟᱣᱟ᱾ ᱛᱚ ᱵᱤᱨᱳᱫᱷᱤ ᱯᱚᱠᱠᱷᱚ ᱠᱚᱣᱟᱜ ᱠᱟᱛᱷᱟ ᱫᱚ ᱥᱚᱵ ᱥᱚᱢᱚᱭ ᱜᱮ ᱢᱤᱫᱴᱟᱝ ᱰᱚᱢᱤᱱᱮᱴ ᱞᱟᱹᱜᱤᱫ ᱠᱩᱨᱩᱢᱩᱴᱩ ᱫᱚ ᱱᱚᱣᱟ ᱵᱷᱟᱨᱚᱛ ᱫᱤᱥᱚᱢ ᱨᱮᱫᱚ ᱪᱟᱞᱟᱜ ᱠᱟᱱ ᱜᱮᱭᱟ᱾ ᱪᱮᱫ ᱞᱳᱠᱥᱚᱵᱷᱟ, ᱨᱟᱡᱽᱡᱚᱥᱚᱵᱷᱟ ᱢᱮᱱᱢᱮ ᱟᱨ ᱵᱤᱫᱷᱟᱱ ᱥᱚᱵᱷᱟ ᱥᱮ ᱟᱨᱚ ᱯᱚᱧᱪᱟᱭᱮᱛ ᱦᱟᱹᱵᱤᱡ ᱢᱮᱱᱢᱮ᱾ ᱟᱫᱚ ᱡᱟᱭᱦᱳᱠ, ᱱᱚᱣᱥᱟᱫ ᱥᱤᱫᱫᱤᱠᱤ ᱠᱟᱹᱢᱤᱭᱮᱫᱟᱭ ᱥᱮ ᱢᱮᱱ, ᱠᱟᱹᱢᱤ ᱫᱚ ᱦᱚᱭᱛᱳ ᱵᱟᱭ ᱠᱟᱹᱢᱤ ᱠᱟᱫᱟ, ᱡᱟ ᱞᱚᱠᱠᱷᱤᱠᱟᱱᱛᱚ ᱵᱟᱹᱵᱩᱭ ᱞᱟᱹᱭ ᱠᱮᱜᱼᱟ, ᱢᱮᱱᱠᱷᱟᱱ ᱫᱟᱹᱵᱤ ᱠᱚ ᱨᱟᱠᱟᱵ ᱠᱟᱱᱟ ᱥᱮ ᱨᱟᱠᱟᱵ ᱮᱫᱟᱭ, ᱱᱚᱣᱟ ᱫᱚ ᱤᱧ ᱦᱚᱸ ᱢᱤᱫ ᱵᱟᱨ ᱡᱟᱭᱜᱟ ᱨᱤᱧ ᱧᱮᱞ ᱵᱟᱲᱟᱭᱮᱫ ᱛᱮ ᱟᱸᱡᱚᱢ ᱵᱟᱲᱟᱭ ᱜᱮ, ᱱᱚᱣᱟ ᱫᱚ ᱴᱷᱤᱠ᱾ ᱟᱫᱚ ᱫᱮᱠᱷᱚ, ᱠᱟᱹᱢᱤ ᱠᱚᱨᱛᱮ ᱜᱮᱞᱮ ᱥᱮ ᱠᱟᱹᱢᱤᱢ ᱥᱟᱠᱥᱮᱥᱚᱜᱼᱟ ᱡᱚᱛᱚ ᱫᱤᱱ ᱜᱚᱵᱷᱢᱮᱱᱴ ᱨᱮ ᱵᱟᱢ ᱛᱟᱦᱮᱱ ᱠᱟᱱ, ᱠᱤᱝᱵᱟ ᱥᱴᱨᱚᱝ ᱢᱤᱫᱴᱟᱝ ᱚᱯᱳᱡᱤᱥᱚᱱ ᱵᱟᱠᱚ ᱛᱟᱦᱮᱱ ᱠᱟᱱ, ᱛᱚᱛᱚ ᱫᱤᱱ ᱫᱚ ᱠᱟᱹᱢᱤ ᱟᱹᱫᱟᱹᱭ ᱫᱚ ᱢᱩᱥᱠᱤᱞ ᱧᱚᱜ ᱜᱮᱭᱟ᱾ ᱢᱤᱫ ᱠᱟᱛᱷᱟ᱾ ᱫᱚᱥᱟᱨ ᱠᱟᱛᱷᱟ ᱠᱟᱱᱟ, ᱮᱱᱟᱱ ᱡᱟᱦᱟᱸ ᱟᱨᱚ ᱢᱤᱫ ᱠᱟᱛᱷᱟ ᱨᱮ ᱞᱚᱠᱠᱷᱤᱠᱟᱱᱛᱚ ᱵᱟᱹᱵᱩᱭ ᱞᱟᱹᱭ ᱠᱟᱫᱟ, ᱡᱮᱢᱚᱱ ᱫᱷᱚᱨᱚᱢ ᱠᱳᱰ, ᱯᱷᱤᱯᱛᱷ ᱥᱤᱰᱤᱞ, ᱥᱤᱠᱥᱛᱷ ᱥᱤᱰᱤᱞ, ᱟᱭᱢᱟ ᱚᱠᱚᱡ ᱠᱟᱛᱷᱟᱭ ᱞᱟᱹᱭ ᱠᱟᱫᱟ ᱱᱤᱭᱟᱹ ᱵᱷᱤᱛᱨᱤ ᱨᱮᱜᱮ᱾ ᱫᱮᱠᱷᱚ, ᱜᱚᱵᱷᱢᱮᱱᱴ ᱡᱩᱫᱤ ᱠᱚ ᱤᱪᱪᱷᱟᱹ ᱠᱮᱭᱟ ᱯᱷᱤᱯᱛᱷ ᱥᱤᱰᱤᱞ, ᱥᱤᱠᱥᱛᱷ ᱥᱤᱰᱤᱞ ᱨᱮᱱᱟᱜ ᱠᱟᱛᱷᱟ, ᱛᱟᱦᱞᱮ ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱡᱷᱟᱲᱜᱨᱟᱢ, ᱱᱚᱣᱟ ᱠᱚᱨᱮ ᱫᱚᱠᱚ ᱮᱢ ᱫᱟᱲᱮ ᱠᱮᱭᱟ, ᱢᱮᱱᱠᱷᱟᱱ ᱜᱚᱵᱷᱢᱮᱱᱴ ᱵᱟᱠᱚ ᱮᱢᱟ᱾ ᱪᱮᱫᱟᱜ ᱵᱟᱠᱚ ᱮᱢᱟ? ᱵᱟᱠᱚ ᱮᱢ ᱮᱫᱟ᱾ ᱵᱟᱠᱚ ᱮᱢᱟ ᱫᱚ ᱵᱷᱚᱵᱤᱥᱥᱚᱛ ᱠᱟᱛᱷᱟ ᱫᱚ ᱵᱷᱩᱞ ᱠᱟᱛᱷᱟ, ᱵᱟᱠᱚ ᱮᱢ ᱮᱫᱟ᱾ ᱚᱱᱟ ᱠᱚᱨᱮ ᱡᱩᱫᱤ ᱠᱚ ᱮᱢ ᱠᱮᱭᱟ, ᱛᱟᱦᱞᱮ ᱠᱷᱟᱱ ᱫᱚ ᱪᱮᱫ ᱞᱮᱠᱟᱜ ᱠᱟᱱᱟ, ᱚᱸᱰᱮ ᱦᱚᱸ ᱱᱩᱠᱩ ᱡᱟᱦᱟᱸᱭ ᱫᱚᱞ ᱠᱚ ᱯᱚᱨᱤᱪᱟᱞᱚᱱᱟᱭᱮᱫᱟ ᱱᱚᱣᱟ ᱨᱟᱡᱽᱡᱚ, ᱩᱱᱠᱩ ᱫᱚᱞᱟᱜ ᱟᱱᱰᱟᱨ ᱨᱮᱜᱮ ᱛᱟᱦᱮᱱᱟ᱾ ᱡᱮᱢᱚᱱ ᱢᱤᱫᱴᱮᱱ ᱟᱵᱚ ᱞᱟᱞᱤᱯᱚᱯ ᱠᱚ ᱥᱟᱵ ᱠᱟᱜ ᱵᱚᱱᱟ, ᱯᱚᱥᱪᱤᱢᱟᱧᱪᱚᱞ ᱩᱱᱱᱚᱭᱚᱱ ᱯᱚᱨᱥᱚᱫ, 74ᱴᱤ ᱵᱞᱚᱠ ᱢᱮᱱᱟᱜᱼᱟ᱾ ᱯᱚᱥᱪᱤᱢᱟᱧᱪᱚᱞ ᱩᱱᱱᱚᱭᱚᱱ ᱯᱚᱨᱥᱚᱫ ᱨᱮ ᱪᱮᱫ ᱪᱮᱫ ᱠᱟᱹᱢᱤᱜ ᱠᱟᱱᱟ, ᱛᱤᱱᱟᱹᱜ ᱵᱟᱡᱮᱴᱚᱜ ᱠᱟᱱᱟ, ᱚᱠᱚᱭ ᱠᱚ ᱢᱮᱱᱟᱜ ᱠᱚᱣᱟ, ᱩᱱᱠᱩ ᱦᱚᱸ ᱥᱚᱨᱠᱟᱨᱤ ᱦᱚᱲ ᱜᱮ᱾ ᱢᱮᱱᱠᱷᱟᱱ ᱵᱮᱥᱚᱨᱠᱟᱨᱤ ᱦᱚᱲ ᱡᱩᱫᱤ ᱚᱸᱰᱮ ᱠᱚ ᱛᱟᱦᱮᱱᱟ, ᱡᱟᱦᱟᱸᱭ ᱫᱚ ᱚᱱᱛᱚᱛᱚ ᱢᱤᱱᱤᱢᱟᱢ ᱥᱳᱥᱟᱞ ᱮᱠᱥᱯᱤᱨᱤᱭᱮᱱᱥ ᱛᱟᱦᱮᱱ ᱛᱟᱭᱟ, ᱮᱸᱰᱮᱠᱷᱟᱱ ᱪᱤᱠᱟᱹᱜᱼᱟ, ᱯᱨᱚᱛᱮᱠᱴᱤ ᱟᱛᱳ ᱨᱮ ᱫᱟᱬᱟ ᱠᱟᱛᱮ, ᱯᱨᱚᱛᱮᱠᱴᱤ ᱵᱞᱚᱠ ᱨᱮ ᱫᱟᱬᱟ ᱠᱟᱛᱮ, 74ᱴᱤ ᱵᱞᱚᱠ ᱨᱮ ᱫᱟᱬᱟ ᱟᱹᱪᱩᱨ ᱠᱟᱛᱮ, ᱧᱮᱞ ᱠᱟᱛᱮ ᱩᱱᱤ ᱚᱱᱟ ᱵᱟᱡᱮᱴ ᱮ ᱯᱮᱥ ᱫᱟᱲᱮ ᱠᱮᱭᱟ, ᱥᱮ ᱚᱸᱰᱮᱱᱟᱜ ᱥᱚᱢᱚᱥᱥᱟ ᱨᱮᱱᱟᱜ ᱠᱟᱛᱷᱟᱭ ᱨᱟᱠᱟᱵ ᱫᱟᱲᱮ ᱠᱮᱭᱟ᱾ ᱢᱮᱱᱠᱷᱟᱱ ᱚᱱᱟ ᱢᱟ ᱵᱟᱝ ᱦᱩᱭᱩᱜ ᱠᱟᱱᱟ᱾ ᱡᱚᱛᱚ ᱜᱮᱛᱚ ᱱᱚᱰᱮ ᱠᱚ ᱨᱟᱡᱽᱱᱤᱛᱤ ᱠᱚᱨᱚᱱ ᱟᱠᱟᱫᱟ, ᱵᱟᱝ? ᱥᱚᱢᱚᱥᱥᱟ ᱫᱚ ᱱᱚᱜᱼᱚ ᱱᱚᱰᱮ᱾ ᱡᱮᱢᱚᱱ ᱫᱷᱚᱨᱚᱢ ᱨᱮᱱᱟᱜ ᱠᱟᱛᱷᱟ ᱢᱤᱫᱴᱮᱱ ᱠᱟᱛᱷᱟᱭ ᱞᱟᱹᱭ ᱠᱟᱜᱼᱟ, ᱟᱨᱦᱚᱸ ᱯᱷᱤᱯᱛᱷ ᱥᱤᱰᱤᱞ, ᱥᱤᱠᱥᱛᱷ ᱥᱤᱰᱤᱞ ᱵᱟᱫ ᱫᱤᱭᱮ ᱦᱚᱸ ᱫᱷᱚᱨᱚᱢ ᱧᱮᱞ ᱢᱮ, ᱯᱚᱥᱪᱤᱢ ᱵᱟᱝᱞᱟ ᱥᱚᱨᱠᱟᱨ ᱫᱚ ᱥᱟᱹᱨᱤ ᱦᱳᱠ ᱮᱲᱮ ᱦᱳᱠ ᱯᱟᱥ ᱟᱠᱟᱫᱟᱭ᱾ ᱠᱤᱱᱛᱩ ᱯᱟᱥ ᱯᱚᱨᱮ ᱡᱮ ᱱᱚᱰᱮ ᱟᱨᱚ ᱱᱚᱰᱮ ᱵᱤᱡᱮᱯᱤ ᱮᱢᱯᱤ ᱢᱮᱱᱟᱜ ᱠᱚᱣᱟ, ᱱᱩᱠᱩ ᱨᱩᱞᱤᱝ ᱜᱚᱵᱷᱢᱮᱱᱴ ᱨᱮᱱ ᱮᱢᱯᱤ ᱢᱮᱱᱟᱜ ᱠᱚᱣᱟ, ᱞᱳᱠᱥᱚᱵᱷᱟ ᱨᱟᱡᱽᱡᱚᱥᱚᱵᱷᱟ ᱨᱮᱫᱚ ᱠᱤᱱᱛᱩ ᱱᱚᱣᱟ ᱠᱟᱛᱷᱟ ᱵᱟᱝ ᱨᱟᱠᱟᱵᱚᱜ ᱠᱟᱱᱟ, ᱵᱟᱝ ᱠᱚ ᱨᱟᱠᱟᱵ ᱮᱫᱟ ᱚᱱᱠᱟ ᱵᱷᱟᱵᱮ᱾ ᱩᱠᱩᱨ ᱢᱤᱫ ᱫᱤᱱ ᱦᱚᱸᱛᱚ ᱵᱟᱠᱚ ᱢᱮᱱᱫᱟ ᱣᱟᱠ ᱟᱣᱩᱴ ᱦᱩᱭᱩᱜᱼᱟ, ᱡᱮ ᱥᱟᱱᱛᱟᱲ ᱠᱚᱣᱟᱜ ᱯᱚᱥᱪᱤᱢ ᱵᱟᱝᱞᱟ ᱞᱟᱹᱜᱤᱫ ᱥᱟᱹᱨᱤ ᱫᱷᱚᱨᱚᱢ ᱦᱚᱦᱚᱭ, ᱛᱟᱛᱮ 10ᱴᱤ ᱮᱢᱯᱤ ᱠᱚ ᱦᱩᱭᱮᱱ ᱥᱮ, ᱩᱱᱠᱩ ᱚᱱᱟ ᱠᱟᱛᱷᱟ ᱠᱤᱱᱛᱩ ᱵᱟᱝ ᱠᱚ ᱢᱮᱱᱫᱟ ᱚᱠᱚᱭ ᱦᱚᱸ᱾ ᱟᱫᱚ ᱟᱵᱚ ᱮᱲᱮ ᱞᱮᱠᱟ ᱫᱚ ᱱᱚᱣᱟ ᱫᱚᱠᱚ ᱠᱚᱨᱟᱣ ᱠᱟᱫᱟ᱾ ᱟᱨ ᱫᱤᱞᱞᱤ ᱨᱮᱢᱟ ᱠᱳᱱᱳ ᱯᱟᱛᱛᱟ ᱵᱟᱵᱚᱱ ᱧᱟᱢᱟ᱾ ᱵᱮᱯᱟᱨᱴᱟ ᱫᱚ ᱱᱚᱰᱮ ᱱᱚᱝᱠᱟ ᱛᱤᱸᱜᱩ ᱟᱠᱟᱱᱟ, ᱟᱵᱚ ᱡᱟᱦᱟᱸᱭ ᱠᱚ ᱥᱟᱱᱛᱟᱲ ᱠᱚ ᱨᱟᱡᱽᱱᱤᱛᱤᱭᱮᱫᱟ ᱥᱮ ᱟᱹᱫᱤᱵᱟᱹᱥᱤ ᱠᱚᱠᱚ ᱨᱟᱡᱽᱱᱤᱛᱤᱭᱮᱫᱟ, ᱱᱩᱠᱩ ᱫᱚ ᱢᱤᱱᱤᱢᱟᱢ ᱥᱮᱱᱥ, ᱢᱟᱱᱮ ᱥᱮᱱᱥᱤᱴᱤᱵᱷ ᱥᱮᱱᱥ ᱵᱟᱹᱱᱩᱜ ᱟᱠᱟᱫ ᱛᱟᱠᱚᱣᱟ᱾ ᱡᱩᱫᱤ ᱥᱮᱱᱥᱤᱴᱤᱵᱷ ᱥᱮᱱᱥ ᱛᱟᱦᱮᱸ ᱠᱚᱜᱼᱟ, ᱛᱟᱦᱚᱞᱮ ᱠᱷᱟᱱ ᱤᱧᱟᱹᱜ ᱡᱟᱹᱛᱤ ᱥᱚᱛᱛᱟ ᱞᱟᱹᱜᱤᱫ ᱛᱮ ᱤᱧ ᱱᱚᱣᱟ ᱠᱟᱹᱢᱤ ᱦᱩᱭᱩᱜ ᱛᱤᱧᱟᱹ ᱥᱮ ᱞᱟᱹᱭ ᱦᱩᱭᱩᱜ ᱛᱤᱧᱟᱹ, ᱚᱱᱟ ᱵᱳᱫᱷ ᱛᱟᱦᱮᱸ ᱞᱮᱱᱠᱷᱟᱱ ᱜᱮ ᱟᱭᱢᱟ ᱨᱚᱠᱚᱢ ᱫᱟᱹᱵᱤ ᱨᱟᱠᱟᱵᱚᱜᱼᱟ ᱥᱮ ᱠᱟᱹᱢᱤ ᱨᱮᱱᱟᱜ ᱢᱤᱫᱴᱟᱝ ᱦᱚᱨ ᱧᱟᱢᱚᱜᱼᱟ᱾ ᱠᱤᱱᱛᱩ ᱚᱱᱟ ᱦᱚᱨ ᱛᱤᱦᱤᱧ ᱵᱟᱝ ᱵᱚᱱ ᱥᱟᱠᱥᱮᱥ ᱫᱟᱲᱮᱭᱟᱜ ᱠᱟᱱᱟ᱾ ᱫᱤᱥᱚᱢ ᱯᱷᱩᱨᱜᱟᱹᱞ ᱠᱟᱛᱮ ᱠᱚᱢ ᱫᱤᱱ ᱫᱚ ᱵᱟᱝ ᱦᱩᱭ ᱠᱟᱱᱟ᱾ ᱛᱤᱦᱤᱧ ᱟᱵᱚᱣᱟᱜ ᱫᱤᱥᱚᱢ ᱨᱮ ᱟᱵᱚ ᱛᱤᱦᱤᱧ ᱵᱷᱟᱥᱟ ᱥᱤᱠᱨᱤᱛᱤ ᱞᱟᱹᱜᱤᱫ ᱛᱮᱜᱮ ᱞᱟᱜᱟᱣ ᱠᱮᱫ ᱵᱚᱱᱟ, ᱢᱟᱱᱮ ᱦᱟᱱᱮ ᱯᱨᱟᱭ 60 ᱵᱚᱪᱷᱚᱨ᱾ ᱥᱟᱫᱷᱤᱱᱚᱛᱟ ᱨᱮ 60 ᱵᱚᱪᱷᱚᱨ᱾ ᱛᱟᱦᱞᱮ ᱯᱷᱩᱨᱜᱟᱹᱞ ᱫᱤᱥᱚᱢ ᱨᱮ 60 ᱵᱚᱪᱷᱚᱨ ᱢᱤᱫᱴᱟᱝ ᱵᱷᱟᱥᱟ ᱥᱤᱠᱨᱤᱛᱤ ᱧᱟᱢ ᱞᱟᱹᱜᱤᱫ ᱛᱮ ᱟᱱᱫᱳᱞᱚᱱ ᱦᱩᱭ ᱠᱟᱱᱟ᱾ ᱥᱤᱢᱤᱞᱟᱨᱞᱤ ᱢᱤᱫᱴᱟᱝ ᱫᱷᱚᱨᱚᱢ ᱧᱟᱢ ᱞᱟᱹᱜᱤᱫ ᱛᱮ ᱛᱤᱦᱤᱧ 80 ᱵᱚᱪᱷᱚᱨ ᱟᱱᱫᱳᱞᱚᱱ ᱦᱩᱭᱩᱜ ᱠᱟᱱᱟ, ᱠᱤᱱᱛᱩ ᱫᱷᱚᱨᱚᱢ ᱠᱳᱰ ᱞᱟᱹᱜᱤᱫ ᱛᱮ ᱮᱠᱷᱚᱱᱳ ᱠᱳᱱᱳ ᱩᱪᱪᱚ ᱵᱟᱪᱪᱚ ᱵᱟᱝ ᱧᱮᱞᱚᱜ᱾ ᱟᱵᱚᱣᱟᱜ ᱡᱩᱫᱤ ᱡᱟᱦᱟᱸᱭ ᱠᱚ ᱢᱟᱱᱮ ᱮᱡᱮᱱᱰᱟ ᱡᱟᱦᱟᱸ ᱛᱟᱦᱮᱱᱟ, ᱚᱱᱟ ᱢᱟ ᱛᱟᱦᱮᱱ ᱜᱮ, ᱢᱮᱱᱠᱷᱟᱱ ᱟᱢ ᱡᱚᱱᱚᱛᱟ ᱴᱷᱮᱱ ᱱᱚᱣᱟ ᱠᱟᱛᱷᱟ ᱡᱟᱦᱟᱸ ᱞᱚᱠᱠᱷᱤᱠᱟᱱᱛᱚ ᱵᱟᱵᱩᱭ ᱞᱟᱹᱭ ᱠᱮᱫᱟ, ᱤᱧᱟᱹᱜ ᱡᱚᱛᱚ ᱴᱩᱠᱩᱧ ᱵᱩᱡᱽ ᱵᱟᱲᱟᱭ ᱠᱟᱜᱼᱟ ᱡᱮ ᱱᱚᱣᱟ ᱫᱚ ᱟᱢ ᱡᱚᱱᱚᱛᱟ ᱴᱷᱮᱱ ᱫᱚ ᱮᱠᱷᱚᱱᱳ ᱵᱟᱝ ᱥᱮᱴᱮᱨ ᱟᱠᱟᱱᱟ ᱱᱚᱣᱟ ᱠᱟᱛᱷᱟ᱾ ᱚᱠᱟᱨᱮ ᱱᱚᱣᱟ ᱡᱟᱦᱟᱸ ᱮᱨᱤᱭᱟ ᱨᱮ, ᱢᱚᱱᱮ ᱠᱟᱜ ᱢᱮ ᱟᱵᱚ ᱮᱨᱤᱭᱟ, ᱡᱟᱦᱟᱸ ᱮᱨᱤᱭᱟ ᱵᱚᱱ ᱥᱟᱵᱟ, ᱡᱩᱫᱤ ᱡᱟᱦᱟᱸ 74ᱴᱤ ᱮᱨᱤᱭᱟ ᱥᱮ ᱯᱚᱥᱪᱤᱢᱟᱧᱪᱚᱞ ᱩᱱᱱᱚᱭᱚᱱ ᱯᱚᱨᱥᱚᱫ ᱮᱞᱟᱠᱟ ᱨᱮ ᱟᱵᱚᱣᱟᱜ ᱡᱟᱦᱟᱸ ᱯᱚᱯᱩᱞᱮᱥᱚᱱ ᱢᱮᱱᱟᱜᱼᱟ, ᱟᱵᱚ ᱫᱚ ᱠᱤᱱᱛᱩ ᱢᱤᱫᱴᱟᱝ ᱵᱷᱳᱴ ᱱᱤᱨᱱᱟᱭᱚᱠ ᱵᱚᱱ ᱦᱩᱭ ᱫᱟᱲᱮᱭᱟᱜᱼᱟ ᱯᱨᱚᱛᱮᱠᱴᱤ ᱵᱤᱫᱷᱟᱱ ᱥᱚᱵᱷᱟ ᱨᱮᱜᱮ᱾ ᱡᱩᱫᱤ ᱚᱸᱰᱮᱱ ᱠᱚ ᱢᱟᱹᱡᱷᱤ ᱵᱟᱵᱟ ᱠᱚ ᱥᱮ ᱚᱸᱰᱮᱱ ᱠᱚ ᱥᱳᱥᱟᱞ ᱣᱟᱨᱠᱟᱨ ᱠᱚ ᱥᱮ ᱵᱩᱫᱽᱫᱷᱤᱡᱤᱵᱤ ᱠᱚ, ᱚᱱᱚᱞᱤᱭᱟᱹ ᱠᱚ ᱡᱩᱫᱤ ᱠᱚ ᱢᱮᱱ ᱠᱮᱭᱟ ᱢᱤᱫ ᱠᱟᱴᱟ ᱠᱟᱛᱮ, ᱵᱟᱝ, ᱱᱚᱣᱟ ᱫᱟᱹᱵᱤ ᱡᱩᱫᱤ ᱵᱟᱝ ᱯᱩᱨᱩᱱᱚᱜ ᱛᱟᱞᱮᱭᱟ, ᱛᱟᱦᱚᱞᱮ ᱠᱷᱟᱱ ᱟᱞᱮ ᱫᱚ ᱟᱢ ᱥᱟᱞᱟᱜ ᱵᱟᱹᱱᱩᱜ ᱞᱮᱭᱟ᱾ ᱡᱟᱦᱟᱸᱭ ᱱᱚᱣᱟ ᱫᱟᱹᱵᱤ ᱯᱩᱨᱩᱱ ᱛᱟᱞᱮᱭᱟ, ᱟᱞᱮ 5 ᱵᱚᱪᱷᱚᱨ ᱞᱮ ᱧᱮᱞᱮᱭᱟ᱾ ᱠᱤᱱᱛᱩ ᱢᱤᱫᱴᱟᱝ ᱫᱚᱞ, ᱢᱟᱱᱮ ᱢᱤᱫᱴᱟᱝ ᱫᱟᱹᱵᱤ ᱟᱹᱫᱟᱹᱭ ᱞᱟᱹᱜᱤᱫ 80 ᱵᱚᱪᱷᱚᱨ ᱞᱟᱜᱟᱜᱼᱟ, ᱱᱚᱣᱟ ᱫᱚ ᱟᱹᱰᱤ ᱯᱮᱛᱷᱮᱴᱤᱠ, ᱟᱨ ᱪᱮᱫ, ᱟᱹᱰᱤ ᱦᱟᱦᱟᱲᱟ ᱨᱮᱱᱟᱜ ᱠᱟᱛᱷᱟ, ᱟᱹᱰᱤ ᱦᱟᱦᱟᱲᱟ ᱨᱮᱱᱟᱜ ᱡᱮ 80 ᱵᱚᱪᱷᱚᱨ ᱞᱟᱜᱟᱜᱼᱟ, ᱚᱛᱷᱚᱪᱚ ᱟᱵᱚᱣᱟᱜ ᱫᱷᱚᱨᱚᱢ ᱠᱚᱨᱚᱢ ᱵᱚᱸᱜᱟ ᱵᱩᱨᱩ ᱞᱟᱭ ᱞᱟᱠᱪᱟᱨ ᱟᱹᱨᱤᱪᱟᱹᱞᱤ ᱫᱚ ᱢᱤᱫ ᱜᱮᱛᱟᱵᱚᱱᱟ, ᱢᱮᱱᱠᱷᱟᱱ ᱮᱱᱦᱚᱸ ᱥᱚᱨᱠᱟᱨ ᱵᱟᱭ ᱮᱢᱚᱜ ᱠᱟᱱᱟ᱾ ᱩᱱᱤ ᱫᱚ ᱵᱷᱳᱴ ᱨᱟᱡᱽᱱᱤᱛᱤ ᱫᱟᱭ, ᱦᱮᱸ, ᱮᱴᱟ ᱠᱚᱨᱚ, ᱮᱴᱟ ᱫᱤᱭᱮ ᱫᱮᱵᱚ, ᱮᱴᱟ ᱠᱚᱨᱚ, ᱮᱴᱟ ᱫᱤᱭᱮ ᱫᱮᱵᱚ᱾ ᱠᱤᱱᱛᱩ ᱫᱤᱭᱮ ᱫᱮᱵᱚ ᱠᱟᱛᱷᱟ ᱫᱚ ᱦᱩᱭᱩᱜ ᱠᱟᱱᱟ ᱞᱟᱞᱤᱯᱚᱯ ᱞᱮᱠᱟ, ᱮᱢ ᱫᱚ ᱚᱠᱚᱭ ᱦᱚᱸ ᱵᱟᱝ ᱠᱚ ᱮᱢᱟ ᱵᱚᱱ ᱠᱟᱱᱟ᱾ ᱱᱚᱜᱼᱚᱭ ᱛᱮᱦᱮᱧ ᱟᱭᱢᱟ ᱦᱚᱲ, ᱤᱧ ᱢᱟ ᱞᱤᱯᱷᱞᱮᱴ ᱠᱚᱨᱮ ᱦᱚᱸᱧ ᱧᱮᱞ ᱵᱟᱲᱟᱭ ᱛᱟᱠᱚ, ᱢᱤᱫ ᱵᱟᱨ ᱚᱱᱚᱞᱤᱭᱟᱹ ᱠᱚ, ᱵᱩᱫᱽᱫᱷᱤᱡᱤᱵᱤ ᱠᱚᱠᱚ ᱞᱟᱹᱭ ᱵᱟᱲᱟᱭᱟ ᱥᱟᱱᱛᱟᱞᱤ ᱮᱠᱟᱰᱮᱢᱤ᱾ ᱟᱫᱚᱧ ᱠᱩᱞᱤᱭᱮᱭᱟᱢ ᱥᱮ ᱢᱟ, ᱚᱠᱚᱭ ᱞᱟᱹᱭ ᱫᱟᱲᱮᱭᱟᱜᱼᱟᱭ ᱡᱮ ᱥᱟᱱᱛᱟᱞᱤ ᱮᱠᱟᱰᱮᱢᱤ ᱨᱮᱱ ᱚᱠᱚᱭ ᱠᱟᱱᱟᱭ ᱵᱚᱦᱚᱜ? ᱚᱱᱟ ᱫᱚ ᱤᱧ ᱫᱚ ᱵᱟᱹᱧ ᱵᱟᱲᱟᱭᱟ᱾ ᱛᱟᱦᱞᱮ ᱚᱠᱚᱭ ᱠᱟᱱᱟᱭ? ᱚᱸᱰᱮ ᱫᱚ ᱵᱷᱩᱛ ᱛᱚ ᱵᱟᱹᱱᱩᱭᱟ, ᱡᱟᱦᱟᱸᱭ ᱵᱟᱝ ᱡᱟᱦᱟᱸᱭ ᱯᱟᱨᱥᱮᱱ ᱢᱮᱱᱟᱭᱟ᱾ ᱛᱟᱦᱞᱮ ᱚᱸᱰᱮ ᱫᱚ ᱦᱩᱭᱩᱜ ᱫᱚᱨᱠᱟᱨ ᱱᱩᱠᱩ ᱵᱩᱫᱽᱫᱷᱤᱡᱤᱵᱤ ᱠᱚ ᱟᱛᱮᱫ ᱜᱮ ᱚᱱᱟ ᱯᱚᱨᱤᱪᱟᱞᱚᱱᱟ ᱫᱚᱨᱠᱟᱨ ᱛᱟᱦᱮᱸ ᱠᱟᱱᱟ, ᱥᱮ ᱫᱚᱨᱠᱟᱨ ᱢᱮᱱᱟᱜᱼᱟ, ᱢᱮᱱᱠᱷᱟᱱ ᱚᱱᱟ ᱵᱟᱝ ᱠᱚᱨᱟᱜ ᱠᱟᱱᱟ᱾ ᱥᱤᱢᱤᱞᱟᱨᱞᱤ ᱡᱟᱦᱟᱱ ᱟᱱᱫᱳᱞᱚᱱ ᱜᱮ ᱦᱩᱭᱩᱜ, ᱟᱵᱚᱣᱟᱜ ᱫᱟᱹᱵᱤ ᱫᱟᱵᱟ ᱠᱚᱜᱮ, ᱱᱚᱣᱟ ᱯᱷᱤᱯᱛᱷ ᱥᱤᱰᱤᱭᱩᱞ ᱢᱮᱱ ᱢᱮ, ᱥᱤᱠᱥᱛᱷ ᱥᱤᱰᱤᱭᱩᱞ ᱢᱮᱱ ᱢᱮ, ᱥᱮ ᱫᱷᱚᱨᱚᱢ ᱠᱳᱰ ᱢᱮᱱ ᱢᱮ, ᱥᱮ ᱯᱚᱨᱥᱚᱫ ᱥᱮ ᱮᱠᱟᱰᱮᱢᱤ ᱥᱤᱠᱠᱷᱟ ᱵᱮᱵᱚᱥᱛᱷᱟ᱾ ᱜᱚᱢᱠᱮ, ᱱᱟᱥᱮᱱᱟᱜ ᱠᱷᱟᱴᱚ ᱧᱚᱜᱟᱢ, ᱚᱠᱛᱚ ᱦᱚᱸ ᱟᱹᱰᱤ ᱛᱮᱫ ᱜᱮ ᱦᱩᱭ ᱤᱫᱤᱜ ᱠᱟᱱᱟ ᱦᱟᱸᱜ, ᱱᱟᱥᱮᱱᱟᱜ ᱠᱷᱟᱴᱚ ᱧᱚᱜᱟᱢ᱾ ᱡᱟᱭᱦᱳᱠ, ᱛᱚᱵᱮ ᱢᱤᱫᱴᱮᱱ ᱠᱟᱛᱷᱟ ᱞᱚᱠᱠᱷᱤᱠᱟᱱᱛᱚ ᱵᱟᱹᱵᱩᱧ ᱢᱮᱛᱟᱭᱟ, ᱚᱞ ᱨᱮᱫᱚ ᱟᱹᱰᱤ ᱠᱤᱪᱷᱩ ᱛᱟᱦᱮᱱᱟ, ᱚᱞ ᱟᱨ ᱤᱢᱯᱞᱤᱢᱮᱱᱴ ᱫᱚ ᱟᱹᱰᱤ ᱛᱚᱯᱷᱟᱛ ᱜᱮᱭᱟ᱾ ᱡᱮᱢᱚᱱ ᱥᱚᱝᱵᱤᱫᱷᱟᱱ ᱨᱮ ᱟᱹᱰᱤ ᱠᱤᱪᱷᱩ ᱚᱞ ᱢᱮᱱᱟᱜᱼᱟ, ᱢᱮᱱᱠᱷᱟᱱ ᱤᱢᱯᱞᱤᱢᱮᱱᱴ ᱫᱚ ᱛᱮᱦᱮᱧ 80 ᱵᱚᱪᱷᱚᱨ ᱨᱮ ᱟᱹᱰᱤ ᱠᱚᱢ ᱜᱮ ᱧᱮᱞᱚᱜᱼᱟ᱾ ᱚᱱᱠᱟᱜᱮ ᱥᱟᱹᱨᱤ ᱠᱟᱛᱷᱟ ᱢᱮᱱᱛᱮ ᱮᱡᱮᱱᱰᱟ ᱡᱟᱦᱟᱸ ᱠᱚ ᱩᱰᱩᱝ ᱮᱫᱟ ᱥᱮ ᱱᱩᱠᱩᱣᱟᱜ ᱡᱟᱦᱟᱸ, ᱢᱟᱱᱮ ᱵᱷᱳᱴ ᱞᱟᱦᱟ ᱦᱚᱲ ᱴᱷᱮᱱ ᱠᱚᱠᱚᱭ ᱪᱟᱞᱟᱜ ᱞᱟᱹᱜᱤᱫ ᱛᱮ ᱡᱟᱦᱟᱸ ᱡᱟᱦᱟᱸ ᱞᱮ ᱠᱟᱹᱢᱤᱭᱟ, ᱯᱩᱥᱴᱤᱠᱟ ᱡᱟᱦᱟᱸ ᱛᱟᱦᱮᱱᱟ, ᱚᱱᱟ ᱫᱚ ᱡᱮᱱᱚ ᱠᱟᱹᱢᱤᱜ ᱢᱟ, ᱱᱚᱣᱟ ᱢᱮᱱ ᱠᱟᱛᱮ, ᱟᱨ ᱱᱚᱣᱟ ᱟᱯᱮ ᱡᱟᱦᱟᱸ ᱞᱟᱹᱲᱦᱟᱹᱭ ᱫᱟᱯᱮ, ᱞᱟᱹᱲᱦᱟᱹᱭ ᱨᱮᱯᱮ ᱥᱟᱹᱜᱩᱱ ᱥᱟᱹᱨᱤᱜ ᱢᱟ, ᱱᱚᱣᱟ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱫᱚ ᱠᱷᱟᱴᱚ ᱢᱟᱪᱷᱟ ᱛᱤᱧ ᱢᱩᱪᱟᱹᱫ ᱦᱟᱛᱟᱲ ᱮᱫᱟ᱾ ᱮᱠᱟᱞ, ᱮᱱᱠᱷᱟᱱ ᱞᱚᱠᱠᱷᱤᱠᱟᱱᱛᱚ ᱜᱚᱢᱠᱮ, ᱢᱩᱪᱟᱹᱫ ᱨᱮ ᱟᱢᱟᱜ ᱠᱟᱛᱷᱟ ᱪᱮᱫ ᱮᱢ ᱫᱚᱦᱚᱭᱟ ᱟᱨ ᱪᱮᱫ ᱮᱢ ᱞᱟᱹᱭᱟ? ᱤᱧ ᱫᱚ ᱱᱚᱣᱟ ᱜᱤᱧ ᱞᱟᱹᱭᱟ, ᱡᱟᱦᱟᱸ ᱪᱚᱱᱰᱤᱪᱚᱨᱚᱱ ᱵᱟᱹᱵᱩ ᱥᱮ ᱡᱟᱦᱟᱸ ᱠᱟᱛᱷᱟ ᱠᱚᱭ ᱥᱟᱵ ᱨᱟᱠᱟᱵ ᱠᱮᱫᱟ, ᱚᱱᱟ ᱫᱚ ᱮᱠᱫᱚᱢ ᱫᱤᱥᱚᱢ ᱦᱚᱲᱟᱜ ᱠᱟᱛᱷᱟ ᱠᱟᱱᱟ, ᱥᱮ ᱵᱩᱫᱽᱫᱷᱤᱡᱤᱵᱤ ᱦᱚᱲ ᱠᱚᱣᱟᱜ ᱠᱟᱛᱷᱟ ᱠᱟᱱᱟ ᱡᱮ ᱛᱮᱦᱮᱧ ᱟᱵᱚᱨᱮᱱ ᱨᱟᱡᱽᱟᱹᱨᱤ ᱦᱚᱲ ᱠᱚᱜᱮ ᱟᱵᱚ ᱠᱚ ᱮᱲᱮ ᱟᱠᱟᱫ ᱵᱚᱱᱟ᱾ ᱱᱩᱱ ᱵᱚᱪᱷᱚᱨ ᱞᱟᱜᱟᱣ ᱮᱱᱟ ᱱᱤᱭᱟᱹ ᱠᱟᱨᱚᱱ ᱛᱮᱜᱮ᱾ ᱛᱮᱦᱮᱧ ᱱᱚᱣᱟ ᱚᱞᱚᱜ ᱯᱟᱲᱦᱟᱣ, ᱢᱟᱱᱮ 2082, 1979 ᱥᱟᱞ ᱨᱮ ᱜᱩᱨᱩ ᱜᱚᱢᱠᱮ ᱠᱚ ᱥᱟᱨᱦᱟᱣ ᱠᱮᱫᱮᱭᱟ ᱟᱨ ᱡᱚᱛᱚ ᱠᱚ CPM ᱪᱟᱵᱟ ᱞᱮᱱᱟ ᱟᱵᱚ ᱟᱹᱫᱤᱵᱟᱹᱥᱤ ᱠᱚ᱾ ᱟᱨ ᱢᱮᱱᱠᱷᱟᱱ 2021 ᱥᱟᱞ ᱨᱮ ᱦᱮᱡ ᱠᱟᱛᱮ ᱠᱚ ᱞᱟᱹᱭᱫᱟ ᱚᱠᱟ ᱯᱟᱹᱨᱥᱤ ᱛᱮᱞᱮ ᱚᱞᱚᱜ ᱦᱚᱪᱚᱜᱼᱟ, ᱢᱟᱱᱮ ᱚᱞᱪᱤᱠᱤ ᱛᱮ ᱥᱮ ᱨᱳᱢᱟᱱ ᱥᱠᱨᱤᱯᱴ ᱛᱮ, ᱚᱱᱟ ᱱᱤᱛᱚᱜ ᱵᱷᱳᱴ ᱵᱚᱱ ᱠᱚᱨᱟᱣᱟ᱾ ᱚᱱᱟ ᱚᱱᱮ ᱡᱮ ᱩᱱᱟᱹᱜ ᱵᱚᱪᱷᱚᱨ ᱠᱟᱴᱟᱣ ᱠᱟᱱᱟ, ᱚᱱᱟ ᱫᱚ ᱱᱤᱭᱟᱹ ᱜᱮ ᱟᱵᱚᱣᱟᱜ ᱮᱠᱫᱚᱢ ᱫᱚᱨᱠᱟᱨ ᱠᱟᱱᱟ ᱡᱮ ᱨᱟᱡᱽᱱᱳᱭᱛᱤᱠ ᱵᱷᱟᱵᱮ ᱥᱚᱪᱮᱛᱚᱱ ᱟᱵᱚᱣᱟᱜ ᱫᱚᱨᱠᱟᱨ ᱠᱟᱱᱟ᱾ ᱡᱮ ᱪᱩᱯᱤ ᱨᱮ ᱫᱚ ᱛᱟᱦᱮᱸ ᱞᱮᱠᱷᱟᱱ ᱵᱟᱝ ᱦᱩᱭᱩᱜ ᱛᱟᱵᱚᱱᱟ᱾ ᱟᱵᱚ ᱫᱚ ᱡᱟᱦᱟᱸ ᱰᱤᱥᱟᱭᱤᱰ, ᱢᱟᱱᱮ ᱡᱟᱭᱜᱟ ᱨᱮ ᱟᱵᱚ ᱥᱮᱴᱮᱨ ᱦᱩᱭᱩᱜ ᱛᱟᱵᱚᱱᱟ᱾ ᱟᱵᱚ ᱡᱟᱦᱟᱸ ᱥᱤᱫᱽᱫᱷᱟᱱᱛᱚ ᱠᱚ ᱰᱤᱥᱟᱭᱤᱰᱟ, ᱚᱱᱮ ᱚᱱᱠᱟᱱ ᱡᱟᱭᱜᱟ ᱨᱮ ᱟᱵᱚ ᱥᱮᱴᱮᱨᱚᱜ ᱦᱩᱭᱩᱜ ᱛᱟᱵᱚᱱᱟ᱾ ᱚᱸᱰᱮ ᱫᱚ ᱵᱟᱹᱱᱩᱜ ᱠᱚᱣᱟ, ᱢᱤᱫ ᱦᱚᱲ ᱦᱚᱸ ᱵᱟᱹᱱᱩᱜ ᱠᱚᱣᱟ ᱮᱠᱷᱚᱱᱳ ᱯᱚᱨᱡᱚᱱᱛᱚ᱾ ᱛᱨᱤᱱᱚᱢᱩᱞ ᱨᱮ ᱮᱠᱷᱚᱱ 16ᱴᱤ ᱮᱢᱮᱞᱮ ᱢᱮᱱᱟᱜ ᱠᱚ ᱨᱮᱦᱚᱸ, ᱢᱟᱱᱮ 14ᱴᱤ ᱮᱢᱮᱞᱮ ᱢᱮᱱᱟᱜ ᱠᱚ ᱨᱮᱦᱚᱸ, ᱚᱸᱰᱮ ᱫᱚ ᱰᱤᱥᱟᱭᱤᱰ ᱯᱷᱮᱠᱴᱟᱨ ᱨᱮᱫᱚ ᱠᱤᱱᱛᱩ ᱵᱟᱹᱱᱩᱜ ᱠᱚᱣᱟ᱾ ᱯᱟᱨᱴᱤ ᱨᱮᱱ ᱰᱤᱥᱟᱭᱤᱰ ᱯᱷᱮᱠᱴᱟᱨ ᱨᱮ, ᱢᱟᱱᱮ ᱵᱚᱦᱚᱜ ᱨᱮ ᱟᱵᱚ ᱦᱮᱡ ᱦᱩᱭᱩᱜ ᱛᱟᱵᱚᱱᱟ᱾ ᱦᱳᱭ, ᱚᱱᱠᱟᱱ ᱡᱟᱭᱜᱟ ᱨᱮ ᱛᱟᱦᱮᱸ ᱦᱩᱭᱩᱜ ᱛᱟᱵᱚᱱᱟ᱾ ᱟᱨ ᱵᱟᱝᱠᱷᱟᱱ ᱟᱵᱚᱨᱮᱱ ᱥᱟᱱᱛᱟᱲ ᱠᱚ ᱱᱤᱡᱚᱥᱥᱚ ᱨᱟᱡᱽᱟᱹᱨᱤ ᱫᱚᱞ ᱛᱮᱭᱟᱨ ᱠᱟᱛᱮ ᱱᱤᱡᱮ ᱚᱱᱠᱟᱱ ᱠᱮᱵᱤᱱᱮᱴ ᱡᱟᱭᱜᱟ ᱵᱮᱱᱟᱣ ᱦᱩᱭᱩᱜ ᱛᱟᱵᱚᱱᱟ, ᱡᱟᱦᱟᱸ ᱫᱚ ᱢᱟᱱᱮ ᱮᱠᱫᱚᱢ ᱯᱩᱨᱟᱹ ᱰᱤᱥᱤᱥᱚᱱ ᱢᱮᱠᱟᱨ ᱨᱮᱵᱚ ᱥᱮᱴᱮᱨᱚᱜ ᱢᱟ, ᱛᱚᱵᱮᱱᱟ ᱟᱵᱚᱣᱟᱜ ᱡᱤᱛᱠᱟᱹᱨ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱤᱧ ᱫᱤᱥᱚᱢ ᱦᱚᱲ ᱴᱷᱮᱱᱤᱧ ᱞᱟᱹᱭᱟ ᱡᱮ ᱚᱱᱟ ᱥᱩᱡᱳᱜᱽ ᱢᱮᱱᱟᱜᱼᱟ ᱤᱱᱰᱤᱭᱟᱱ ᱥᱮᱠᱩᱞᱟᱨ ᱯᱷᱨᱚᱱᱴ ᱨᱮ, ᱫᱮᱞᱟ ᱦᱤᱡᱩᱜ ᱛᱟᱵᱚᱱ ᱯᱮ, ᱵᱚᱦᱚᱜ ᱨᱮ ᱛᱟᱦᱮᱸ ᱦᱩᱭᱩᱜ ᱛᱟᱵᱚᱱᱟ᱾ ᱟᱵᱚ ᱪᱮᱫ ᱵᱚ ᱠᱟᱹᱢᱤᱭᱟ ᱵᱟᱵᱚ ᱠᱟᱹᱢᱤᱭᱟ, ᱟᱵᱚ ᱵᱚ ᱰᱤᱥᱟᱭᱤᱰᱟ, ᱚᱱᱠᱟᱱ ᱡᱟᱭᱜᱟ ᱨᱮ ᱥᱚᱦᱚᱨ ᱥᱮᱴᱮᱨ ᱦᱩᱭᱩᱜ ᱛᱟᱵᱚᱱᱟ᱾ ᱟᱨ ᱪᱩᱯᱤ ᱨᱮᱫᱚ ᱟᱫᱚ ᱫᱤᱨᱜᱷᱚ ᱫᱤᱱ ᱵᱟᱵᱚ ᱛᱟᱦᱮᱱᱟ, ᱡᱷᱟᱱᱰᱟ ᱛᱚᱞ ᱟᱨ ᱚᱱᱮ ᱰᱟᱱᱰᱟ ᱵᱮᱵᱚᱦᱟᱨ, ᱟᱜᱼᱥᱟᱨ ᱥᱟᱵ ᱠᱟᱛᱮ, ᱴᱟᱢᱟᱠ ᱛᱩᱢᱫᱟᱜ ᱥᱟᱵ ᱠᱟᱛᱮ ᱟᱨ ᱱᱟᱪᱩᱱᱤ, ᱚᱱᱟ ᱫᱚ ᱟᱫᱚ ᱱᱤᱛᱚᱜ ᱫᱚ ᱵᱟᱫ ᱠᱟᱜᱼᱟ ᱵᱚᱱ᱾ ᱱᱤᱛᱚᱜ ᱫᱚ ᱚᱫᱷᱤᱠᱟᱨ ᱵᱟᱧᱪᱟᱣ ᱨᱮᱭᱟᱜ ᱞᱟᱹᱲᱦᱟᱹᱭ ᱠᱟᱱ ᱛᱟᱵᱚᱱᱟ, ᱡᱟᱹᱛᱤ ᱥᱚᱛᱛᱟ ᱵᱟᱧᱪᱟᱣ ᱨᱮᱭᱟᱜ ᱞᱟᱹᱲᱦᱟᱹᱭ ᱠᱟᱱ ᱛᱟᱵᱚᱱᱟ, ᱡᱟᱦᱟᱸ ᱫᱚ ᱢᱚᱱᱮ ᱡᱤᱣᱤ ᱛᱮ ᱨᱟᱥᱛᱟ ᱨᱮᱵᱚᱱ ᱞᱟᱹᱲᱦᱟᱹᱭ ᱠᱟᱱᱟ, ᱚᱱᱠᱟᱱᱟᱜ ᱱᱚᱣᱟ ᱞᱟᱹᱲᱦᱟᱹᱭ ᱨᱟᱡᱽᱟᱹᱨᱤ ᱥᱮᱫ ᱛᱮᱦᱚᱸ ᱟᱵᱚᱣᱟᱜ ᱞᱟᱹᱲᱦᱟᱹᱭ ᱫᱚᱨᱠᱟᱨ ᱠᱟᱱᱟ᱾ ᱱᱚᱣᱟ ᱠᱚᱜᱮ ᱤᱧᱟᱹᱜ ᱯᱟᱦᱴᱟ ᱥᱮᱫ ᱠᱷᱚᱱᱟᱜ ᱫᱚ ᱞᱟᱹᱭ᱾ ᱮᱠᱟᱞ, ᱮᱱᱠᱷᱟᱱ ᱜᱟᱞᱢᱟᱨᱟᱣ ᱟᱠᱷᱲᱟ ᱱᱚᱰᱮ ᱜᱮᱵᱚᱱ ᱢᱩᱪᱟᱹᱫᱟ᱾ ᱢᱤᱫ ᱫᱤᱱ ᱛᱮ ᱥᱟᱱᱟᱢ ᱞᱮᱠᱟᱱᱟᱜ ᱥᱟᱛᱟᱢ ᱵᱟᱭ ᱜᱟᱞᱢᱟᱨᱟᱣ ᱜᱟᱱᱚᱜᱼᱟ, ᱮᱱᱠᱷᱟᱱ ᱦᱟᱯᱮᱱ ᱫᱤᱱ ᱨᱮ ᱟᱨᱦᱚᱸ ᱵᱚᱱ ᱠᱟᱛᱷᱟᱜ ᱟᱵᱚᱱ᱾ ᱦᱟᱯᱮᱱ ᱫᱤᱱ ᱨᱮ ᱩᱛᱱᱟᱹᱣ ᱤᱫᱤ ᱠᱟᱛᱮ ᱥᱮ ᱰᱮᱵᱷᱞᱚᱯᱢᱮᱱᱴ ᱤᱫᱤ ᱠᱟᱛᱮ ᱵᱚᱱ ᱠᱟᱛᱷᱟᱜ ᱟᱵᱚᱱ᱾ ᱡᱟᱦᱟᱸᱭ ᱠᱚ ᱡᱩᱫᱤ ᱠᱟᱛᱷᱟ ᱫᱚᱦᱚ ᱥᱟᱱᱟᱭᱮᱫ ᱯᱮᱭᱟ, ᱡᱟᱦᱟᱸ ᱯᱚᱞᱤᱴᱤᱠᱥ ᱨᱮᱱ ᱞᱤᱰᱟᱨ ᱠᱟᱱᱟ ᱯᱮ, ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜ ᱟᱠᱟᱫᱟ᱾ ᱦᱩᱭ ᱫᱟᱲᱮᱭᱟᱜᱼᱟ ᱯᱮ ᱟᱯᱮ ᱥᱤᱯᱤᱮᱢ, ᱦᱩᱭ ᱫᱟᱲᱮᱭᱟᱜᱼᱟ ᱯᱮ ᱴᱤᱮᱢᱥᱤ, ᱵᱤᱡᱮᱯᱤ, ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜ ᱟᱠᱟᱫᱟ᱾ ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱞᱚᱠᱠᱷᱤᱠᱟᱱᱛᱚ ᱜᱚᱝᱠᱮ, ᱚᱱᱟ ᱥᱟᱶᱛᱮ ᱪᱚᱱᱰᱤᱪᱚᱨᱚᱱ ᱜᱚᱝᱠᱮ, ᱡᱚᱦᱟᱨ᱾ ᱚᱱᱟ ᱥᱟᱶᱛᱮ ᱡᱟᱦᱟᱸᱭ ᱠᱚᱯᱮ ᱧᱮᱞ ᱮᱫᱟ, ᱟᱯᱮ ᱠᱚᱦᱚᱸ ᱱᱤᱦᱟᱹᱛ ᱠᱚᱢᱮᱱᱴ ᱛᱟᱞᱟᱛᱮ ᱟᱯᱮ ᱠᱚᱣᱟᱜ ᱩᱭᱦᱟᱹᱨ ᱫᱷᱟᱨᱟ ᱯᱟᱥᱱᱟᱣ ᱛᱟᱵᱚᱱ᱾ ᱡᱚᱦᱟᱨ ᱜᱮ᱾